ᱟᱹᱜᱤᱞ ᱥᱮᱨᱟ ᱥᱟᱶᱛᱟ ᱵᱟᱹᱱᱩᱜ ᱱᱟᱦᱟᱜ ᱯᱚᱲᱛᱟ᱾ ᱟᱫᱚ ᱱᱚᱣᱟ ᱠᱟᱹᱦᱱᱤ ᱜᱮ ᱡᱚᱛᱚ ᱠᱚᱛᱮ ᱵᱚᱱ ᱧᱮᱞ ᱥᱟᱸᱜᱮ ᱟᱨ ᱟᱸᱡᱚᱢ ᱥᱟᱸᱜᱮ ᱠᱟᱜᱼᱟ᱾ ᱟᱪᱪᱷᱟ᱾ ᱦᱟᱭᱨᱮ ᱟᱹᱫᱤᱢ, ᱦᱟᱭᱨᱮ ᱟᱹᱫᱤᱢ, ᱟᱢ ᱫᱚ ᱟᱹᱫᱤᱢᱮᱢ ᱟᱸᱫᱷᱟᱭᱮᱱ᱾ ᱟᱪᱪᱷᱟ᱾ ᱥᱮᱨᱣᱟ ᱥᱤᱨᱡᱚᱱ ᱵᱟᱹᱜᱤ ᱠᱟᱛᱮ ᱵᱚᱞᱚᱭᱮᱱᱟᱢ ᱮᱴᱟᱜ ᱰᱟᱦᱟᱨ ᱛᱮ᱾ ᱮᱴᱟᱜ ᱰᱟᱦᱟᱨ ᱛᱮ᱾ ᱪᱟᱹᱭ ᱪᱟᱢᱯᱟ ᱵᱟᱦᱟ ᱜᱟᱲ, ᱦᱮᱸ᱾ ᱛᱟᱦᱮᱸ ᱠᱟᱱᱮᱢ ᱟᱹᱫᱤᱢ ᱥᱮᱨᱣᱟ᱾ ᱦᱳᱭ᱾ ᱡᱩᱜᱽ ᱡᱟᱯᱟᱜ ᱛᱟᱭᱚᱢ ᱯᱚᱲᱛᱟ, ᱟᱢ ᱜᱮ ᱱᱤᱛᱚᱜ ᱥᱟᱱᱛᱟᱲ ᱥᱟᱶᱛᱟ᱾ ᱤᱠᱷᱟᱹᱱ ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱟᱹᱜᱤᱞ ᱠᱟᱞ ᱨᱮ ᱟᱵᱚ ᱢᱟᱹᱱᱢᱤ ᱟᱨ ᱵᱚᱸᱜᱟ ᱵᱩᱨᱩ ᱠᱚ ᱟᱹᱰᱤ ᱡᱩᱨᱤ ᱯᱟᱹᱨᱤ ᱥᱚᱠᱛᱚ ᱨᱮᱵᱚᱱ ᱛᱟᱦᱮᱸ ᱠᱟᱱᱟ᱾ ᱛᱟᱦᱮᱸ ᱠᱟᱱᱟ᱾ ᱵᱟᱝ ᱵᱚᱱ ᱦᱤᱲᱤᱧ ᱞᱮᱜᱼᱟ ᱵᱚᱸᱜᱟ ᱵᱩᱨᱩᱣᱟᱜ ᱟᱪᱟᱨ ᱵᱤᱪᱟᱨ, ᱟᱨ ᱵᱟᱝ ᱵᱚᱱ ᱦᱤᱲᱤᱧᱮᱫ ᱛᱟᱦᱮᱸᱫ ᱟᱵᱚ ᱢᱟᱹᱱᱢᱤᱭᱟᱜ ᱪᱚᱛᱮᱫ ᱵᱤᱪᱟᱹᱨ᱾ ᱤᱠᱷᱟᱹᱱ ᱱᱟᱦᱟᱜ ᱢᱟᱹᱱᱢᱤᱭᱟᱜ ᱢᱚᱱᱮ ᱨᱮ ᱯᱟᱯ ᱜᱮ ᱯᱚᱨᱮᱞᱚᱜ ᱠᱟᱱᱟ᱾ ᱦᱳᱭ᱾ ᱦᱤᱲᱤᱧ ᱦᱟᱨᱟ ᱞᱮᱱᱠᱷᱟᱱ ᱛᱟᱯᱚᱨ ᱜᱮ ᱥᱟᱨᱮᱲᱚᱜ ᱠᱟᱱᱟ᱾ ᱥᱟᱨᱮᱲᱚᱜ ᱠᱟᱱᱟ᱾ ᱵᱟᱹᱜᱤᱭᱟᱜ ᱠᱟᱱᱟ ᱵᱚᱱ ᱟᱹᱜᱤᱞ ᱟᱹᱨᱤᱪᱟᱹᱞᱤ᱾ ᱦᱮᱸ᱾ ᱵᱟᱹᱜᱤᱭᱟᱜ ᱠᱟᱱᱟ ᱵᱚᱱ ᱥᱟᱶᱛᱟ ᱨᱟᱭᱨᱤᱛ᱾ ᱦᱳᱭ᱾ ᱚᱱᱟᱛᱮ ᱱᱟᱦᱟᱜ ᱟᱞᱮ ᱟᱹᱛᱩ ᱴᱚᱞᱟ ᱨᱮ ᱥᱚᱢᱟᱡᱽ ᱥᱟᱶᱛᱟ ᱨᱮᱱᱟᱜ ᱥᱟᱹᱜᱟᱹᱭ ᱜᱮ ᱵᱟᱹᱱᱩᱜᱼᱟ᱾ ᱢᱤᱫᱴᱟᱜ ᱴᱚᱞᱟ ᱨᱮᱢ ᱱᱟᱹᱭᱦᱟᱨᱟ ᱟᱯᱟ ᱦᱚᱯᱚᱱ ᱟᱨ ᱥᱟᱹᱜᱟᱹᱭ ᱪᱮᱫ ᱛᱟᱦᱮᱱᱟ? ᱦᱳᱭ, ᱟᱫᱚ ᱪᱷᱩᱛ ᱪᱷᱟᱹᱴᱭᱟᱹᱨ ᱢᱚᱨᱱᱟ ᱜᱚᱨᱱᱟ ᱵᱟᱦᱟ ᱵᱟᱯᱞᱟ ᱨᱮ ᱵᱤᱱᱛᱤ ᱵᱟᱠᱷᱮᱬ ᱥᱟᱱᱟᱢ ᱢᱟᱞᱚᱴ ᱪᱟᱵᱟᱜ ᱠᱟᱱᱟ᱾ ᱦᱮᱸ᱾ ᱵᱟᱹᱭ ᱵᱟᱹᱭ ᱛᱮ ᱟᱹᱫᱤᱢ ᱠᱷᱮᱨᱣᱟᱞ ᱡᱚᱛᱚ ᱛᱤᱭᱟᱹ ᱵᱚᱱ ᱯᱟᱞᱴᱟᱣ ᱟᱠᱟᱱᱟ᱾ ᱟᱪᱪᱷᱟ᱾ ᱚᱱᱟ ᱨᱮᱜᱮ ᱱᱚᱣᱟ ᱠᱟᱹᱦᱱᱤ ᱨᱮᱱᱟᱜ ᱵᱟᱭᱱᱟ ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ᱾ ᱟᱨ ᱚᱠᱟᱨᱮ ᱯᱚᱲᱛᱟᱢ ᱧᱟᱢᱟ? ᱱᱮᱛᱟᱨ ᱢᱟ ᱵᱩᱰᱷᱤ ᱦᱟᱹᱨᱤᱡ ᱠᱩᱲᱤ ᱦᱚᱸᱠᱚ ᱯᱮᱱᱴᱚᱜ ᱠᱟᱱ ᱫᱚ, ᱟᱨ ᱚᱸᱰᱮ ᱯᱚᱲᱛᱟᱢ ᱧᱟᱢᱟ? ᱦᱮᱸ, ᱟᱫᱚ ᱡᱚᱱᱢᱚ ᱡᱚᱠᱷᱚᱱ ᱚᱠᱟ ᱚᱠᱟ ᱞᱮᱠᱟᱱ ᱞᱮᱠ ᱞᱟᱹᱠᱛᱤ ᱛᱟᱦᱮᱸ ᱠᱟᱱᱟ, ᱦᱳᱭ᱾ ᱟᱨ ᱱᱟᱦᱟᱜ ᱦᱟᱹᱨᱤᱡ ᱚᱠᱟ ᱚᱠᱟ ᱞᱮᱠᱟᱱ ᱞᱮᱠ ᱞᱟᱹᱠᱛᱤ ᱯᱚᱲᱛᱟ ᱵᱟᱹᱱᱩᱜ ᱟᱱᱟ, ᱦᱮᱸ᱾ ᱢᱟᱲᱟᱝ ᱛᱮ ᱚᱱᱟ ᱜᱮᱵᱚᱱ ᱟᱸᱡᱚᱢ ᱛᱟᱵᱚᱱᱟ᱾ ᱟᱸᱡᱚᱢ᱾ ᱡᱚᱠᱷᱚᱱ ᱟᱯᱮ ᱮᱸᱜᱟᱛ ᱦᱚᱲᱢᱚ ᱨᱮ ᱚᱛ ᱫᱩᱞ ᱮᱯᱮᱞᱚᱜᱼᱟ, ᱦᱮᱸ᱾ ᱩᱱ ᱡᱚᱦᱚᱜ ᱫᱩᱣᱟᱹᱨ ᱜᱟᱰᱟ ᱨᱮ ᱡᱚᱡᱚᱢ ᱫᱷᱟᱨᱮ ᱨᱮ ᱦᱩᱲᱩ ᱪᱩᱨᱩᱡ ᱟᱨ ᱯᱮᱨᱮᱡ ᱞᱚᱴᱟ ᱫᱟᱜ ᱵᱚᱱ ᱫᱚᱦᱚᱭᱟ᱾ ᱫᱚᱦᱚᱭᱟ᱾ ᱞᱮᱸᱜᱟ ᱫᱷᱟᱨᱮ ᱨᱮ ᱜᱩᱨᱤᱡ ᱰᱩᱸᱵᱩᱜ ᱟᱨ ᱥᱚᱥᱚ ᱵᱚᱱ ᱫᱚᱦᱚᱭᱟ᱾ ᱦᱮᱸ᱾ ᱜᱤᱫᱽᱨᱟᱹ ᱟᱬᱜᱚ ᱞᱮᱱᱠᱷᱟᱱ ᱴᱷᱤᱲᱤᱝ ᱴᱷᱤᱲᱤᱝ ᱵᱟᱹᱴᱤ ᱟᱨ ᱥᱟᱛᱮ ᱥᱟᱹᱲᱤᱢ ᱦᱚᱸ ᱯᱮ ᱫᱷᱟᱣ ᱵᱚᱱ ᱫᱟᱞᱟ᱾ ᱟᱪᱪᱷᱟ᱾ ᱱᱚᱣᱟ ᱫᱚ ᱟᱵᱚ ᱪᱮᱫᱟᱜ ᱵᱚᱱ ᱫᱟᱞᱟ ᱟᱨ ᱪᱮᱫᱟᱜ ᱵᱚᱱ ᱫᱚᱦᱚᱭᱟ? ᱦᱮᱸ᱾ ᱚᱱᱟ ᱨᱮᱱᱟᱜ ᱜᱟᱹᱦᱤᱨ ᱢᱮᱱᱮᱛ ᱫᱚ ᱢᱮᱱᱟᱜ ᱜᱮᱭᱟ᱾ ᱢᱮᱱᱟᱜᱼᱟ᱾ ᱠᱟᱹᱦᱱᱤ ᱟᱸᱡᱚᱢ ᱠᱟᱛᱮ ᱜᱟᱹᱦᱤᱨ ᱢᱚᱱᱮᱛᱮ ᱵᱷᱟᱹᱜᱤ ᱥᱟᱺᱦᱤᱡ ᱩᱭᱦᱟᱹᱨ ᱞᱮᱠᱷᱟᱱ ᱵᱟᱲᱟᱭᱚᱜᱼᱟ, ᱦᱮᱸ᱾ ᱱᱚᱣᱟ ᱠᱚᱫᱚ ᱥᱟᱱᱟᱢ ᱟᱵᱚ ᱥᱟᱶᱛᱟ ᱨᱮᱱᱟᱜ ᱞᱮᱠ ᱞᱟᱹᱠᱛᱤ ᱠᱚ ᱠᱟᱱ ᱜᱮᱭᱟ᱾ ᱟᱪᱪᱷᱟ᱾ ᱯᱮᱨᱮᱡ ᱞᱚᱴᱟ ᱫᱟᱜ ᱛᱮᱫᱚ ᱱᱚᱣᱟ ᱵᱚᱱ ᱵᱩᱡᱷᱟᱹᱜᱼᱟ, ᱟᱢ ᱫᱚ ᱥᱩᱫ ᱜᱚᱵᱚᱡ ᱪᱮᱛᱟᱱ ᱮᱢ ᱦᱤᱡᱩᱜ ᱠᱟᱱᱟ᱾ ᱱᱚᱣᱟ ᱯᱮᱨᱮᱡ ᱞᱚᱴᱟ ᱫᱟᱜ ᱛᱮᱫᱚ ᱡᱟᱹᱛᱤ ᱯᱷᱟᱨᱪᱟᱜ ᱢᱮ, ᱦᱳᱭ᱾ ᱵᱟᱝ ᱥᱚᱱᱮ ᱥᱤᱫᱷᱚᱜ ᱢᱮ᱾ ᱚᱱᱟ ᱠᱷᱟᱹᱛᱤᱨ ᱜᱮ ᱵᱚᱠᱚᱧ ᱟᱵᱚ ᱦᱟᱴ ᱯᱟᱛᱟ, ᱵᱟᱝ ᱵᱤᱨ ᱯᱟᱠᱟᱲᱮ, ᱵᱟᱝ ᱥᱮᱸᱫᱽᱨᱟ ᱠᱟᱨᱠᱟ ᱠᱷᱚᱱ ᱚᱲᱟᱜ ᱵᱚᱱ ᱨᱩᱣᱟᱹᱲ ᱦᱮᱡ ᱞᱮᱱᱠᱷᱟᱱ, ᱦᱳᱭ᱾ ᱯᱮᱨᱮᱡ ᱞᱚᱴᱟ ᱫᱟᱜ ᱫᱚᱠᱚ ᱪᱟᱞ ᱫᱟᱨᱟᱢ ᱟᱵᱚᱱᱟ᱾ ᱟᱪᱪᱷᱟ᱾ ᱵᱟᱝ ᱯᱮᱲᱟ ᱚᱲᱟᱜ ᱵᱚᱱ ᱪᱟᱞᱟᱣ ᱞᱮᱱᱠᱷᱟᱱ ᱯᱮᱨᱮᱡ ᱞᱚᱴᱟ ᱫᱟᱜ ᱠᱚ ᱪᱟᱞ ᱫᱟᱨᱟᱢ ᱟᱵᱚᱱᱟ᱾ ᱚᱱᱟ ᱫᱚ ᱵᱚᱠᱚᱧ ᱥᱩᱫ ᱜᱚᱵᱚᱡ ᱟᱠᱟᱱ ᱦᱚᱲᱢᱚ ᱡᱟᱹᱛᱤ ᱯᱷᱟᱨᱪᱟᱹ ᱵᱟᱝ ᱛᱤ ᱡᱟᱸᱜᱟ ᱟᱹᱨᱩᱵᱚᱜ ᱞᱟᱜᱟᱱ ᱛᱮ᱾ ᱟᱪᱪᱷᱟ᱾ ᱟᱫᱚ ᱥᱚᱥᱚ ᱛᱮᱫᱚ ᱱᱚᱣᱟ ᱵᱚᱱ ᱵᱩᱡᱷᱟᱹᱣᱟ, ᱟᱢᱟᱜ ᱦᱤᱡᱩᱜ ᱦᱚᱨ ᱨᱮ ᱡᱟᱦᱟᱸ ᱜᱮ ᱞᱟᱜᱟᱣ ᱟᱠᱟᱱ ᱦᱤᱥᱟᱹ, ᱱᱚᱡᱚᱨ, ᱟᱦᱟ ᱟᱦᱞᱟ, ᱡᱮᱢᱚᱱ ᱱᱚᱣᱟ ᱥᱚᱥᱚ ᱛᱮᱜᱮ ᱫᱟᱨᱟᱢᱚᱜ ᱢᱟ, ᱦᱳᱭ᱾ ᱟᱢ ᱫᱚ ᱡᱮᱢᱚᱱ ᱱᱟᱯᱟᱭ ᱛᱮᱜᱮ ᱟᱬᱜᱚ ᱦᱤᱡᱩᱜ ᱢᱮ, ᱦᱮᱸ᱾ ᱟᱨ ᱱᱚᱣᱟ ᱢᱚᱧᱪᱚᱯᱩᱨᱤ ᱨᱮ ᱱᱟᱯᱟᱭ ᱨᱮᱜᱮ ᱛᱟᱦᱮᱱ ᱢᱮ᱾ ᱛᱟᱦᱮᱱ ᱢᱮ᱾ ᱚᱱᱟ ᱠᱷᱟᱹᱛᱤᱨ ᱜᱮ ᱵᱚᱠᱚᱧ ᱟᱵᱚᱣᱟᱜ ᱦᱚᱲᱢᱚ ᱡᱤᱣᱤ ᱨᱮ ᱟᱠᱟᱞ ᱥᱮᱴᱮᱨ ᱨᱩᱣᱟᱹ ᱨᱟᱵᱟᱝ ᱵᱟᱝ ᱢᱟᱨᱟᱝ ᱢᱟᱨᱟᱝ ᱜᱷᱟᱣ ᱟᱡᱟᱨ ᱦᱩᱭ ᱞᱮᱱᱠᱷᱟᱱ, ᱦᱳᱭ᱾ ᱩᱱ ᱡᱚᱦᱚᱜ ᱥᱚᱥᱚ ᱫᱚᱵᱚᱱ ᱛᱚᱞ ᱡᱚᱝ ᱠᱟᱱᱟ᱾ ᱟᱪᱪᱷᱟ᱾ ᱥᱚᱥᱚ ᱵᱚᱱ ᱛᱚᱞ ᱡᱚᱝ ᱠᱟᱱᱟ, ᱱᱮᱛᱟᱨ ᱫᱚ ᱛᱟᱞᱟᱝ ᱜᱚᱢᱠᱮ ᱥᱚᱥᱚ ᱫᱚ ᱵᱟᱝ ᱥᱟᱦᱟᱣᱮᱫ ᱠᱚᱣᱟ᱾ ᱪᱮᱫ ᱞᱮᱠᱟᱨᱮ? ᱱᱮᱛᱟᱨ ᱢᱟ ᱥᱚᱥᱚ ᱵᱚᱫᱚᱞ ᱛᱮᱢᱟ ᱚᱱᱟ ᱥᱚᱥᱚ ᱥᱩᱛᱟᱹᱢ ᱠᱚ ᱛᱚᱞ ᱡᱚᱝ ᱠᱟᱱ ᱡᱟᱸᱜᱟ ᱨᱮ᱾ ᱪᱮᱫ ᱥᱚᱥᱚ ᱥᱩᱛᱟᱹᱢ? ᱚᱱᱟ ᱦᱮᱸᱫᱮ ᱥᱩᱛᱟᱹᱢ ᱫᱚ ᱪᱮᱫ ᱞᱟᱹᱜᱤᱫ ᱠᱚ ᱛᱚᱞᱮᱫ ᱛᱮ? ᱚᱱᱟ ᱫᱚ ᱥᱚᱥᱚ ᱵᱚᱫᱚᱞ ᱛᱮᱠᱚ ᱛᱚᱞ ᱡᱚᱝ ᱠᱟᱱᱟ᱾ ᱚ ᱦᱚᱸ᱾ ᱟᱪᱪᱷᱟ, ᱡᱟᱦᱟᱸ ᱞᱮᱠᱟ ᱡᱩᱫᱤ ᱱᱚᱝᱠᱟ ᱡᱟᱹᱯᱤᱫᱤᱡ ᱡᱩᱫᱤ ᱢᱮᱛᱟᱭ, "ᱮ ᱢᱟᱹᱦᱞᱤ, ᱛᱟᱝᱟᱹᱧ ᱢᱮᱥᱮ᱾" ᱦᱮᱸ᱾ ᱥᱚᱥᱚ ᱡᱟᱸᱜᱟ ᱠᱚᱨᱮᱢ ᱥᱟᱵ ᱵᱟᱡᱟᱣ ᱠᱷᱟᱱ ᱛᱤ ᱠᱚ ᱛᱟᱢ ᱵᱚᱨᱚᱡᱚᱜᱼᱟ᱾ ᱩᱱᱟᱹᱜ ᱯᱟᱣᱟᱨ ᱛᱚᱵᱮ ᱚᱱᱟ ᱤᱭᱟᱹ ᱫᱚ, ᱥᱩᱛᱟᱹᱢ ᱫᱚ? ᱥᱩᱛᱟᱹᱢ, ᱦᱮᱸ᱾ ᱵᱟᱯ ᱨᱮ᱾ ᱦᱳᱭ, ᱟᱫᱚ ᱚᱱᱟ ᱫᱚ ᱦᱤᱥᱟᱹ ᱱᱚᱡᱚᱨ, ᱟᱦᱟ ᱟᱦᱞᱟ ᱠᱚ ᱫᱟᱨᱟᱢᱚᱜ ᱞᱟᱹᱜᱤᱫ ᱜᱮᱵᱚᱱ ᱛᱚᱞ ᱡᱚᱝ ᱠᱟᱱᱟ᱾ ᱚ ᱦᱚᱸ᱾ ᱟᱫᱚ ᱡᱚᱠᱷᱚᱱ ᱜᱤᱫᱽᱨᱟᱹᱭ ᱟᱬᱜᱚᱭᱮᱱᱟ, ᱦᱮᱸ᱾ ᱦᱳᱭ, ᱯᱮᱨᱮᱡ ᱞᱚᱴᱟ ᱫᱟᱜ ᱦᱚᱸᱵᱚᱱ ᱞᱟᱜᱟᱛᱮᱜᱼᱟ᱾ ᱦᱳᱭ᱾ ᱟᱫᱚ ᱚᱱᱠᱟ ᱜᱮ ᱟᱨᱦᱚᱸ ᱜᱩᱨᱤᱡ ᱰᱩᱸᱵᱩᱜ ᱛᱮᱫᱚ ᱜᱮᱡ ᱜᱩᱨᱤᱡᱚᱜ ᱢᱮ, ᱦᱮᱸ? ᱪᱩᱨᱩᱡ ᱟᱠᱟᱱ ᱢᱚᱦᱟᱞᱚᱠᱷᱤ ᱛᱮᱫᱚ ᱡᱚᱢ ᱟᱹᱥᱩᱞᱚᱜ ᱢᱮ, ᱦᱳᱭ᱾ ᱫᱟᱞ ᱟᱠᱟᱱ ᱥᱤᱲᱤᱡ ᱥᱤᱲᱤᱡ ᱵᱟᱹᱴᱤ ᱨᱮᱫᱚ ᱡᱚᱢ ᱧᱩᱭ ᱢᱮ, ᱦᱳᱭ᱾ ᱟᱨ ᱫᱟᱞ ᱟᱠᱟᱱ ᱥᱟᱛᱮ ᱥᱟᱹᱲᱤᱢ ᱞᱟᱛᱟᱨ ᱨᱮᱫᱚ ᱵᱟᱥᱟ ᱰᱮᱨᱟᱜ ᱢᱮ᱾ ᱟᱨ ᱵᱟᱠᱷᱟᱱ ᱵᱟᱨ ᱯᱮ ᱮᱨᱟᱜ ᱢᱮ᱾ ᱵᱟᱨ ᱯᱮ ᱮᱨᱟᱜ ᱵᱟᱠᱷᱟᱱ ᱫᱚ ᱵᱟᱝ᱾ ᱚᱲᱟᱜ ᱡᱩᱫᱤᱢ ᱞᱟᱹᱴᱩ ᱚᱲᱟᱜ ᱱᱟᱹᱭ ᱜᱚᱢᱠᱮ ᱞᱮᱠᱟ, ᱮᱱᱠᱷᱟᱱ ᱢᱤᱫᱴᱟᱝ ᱮᱨᱟ ᱛᱮᱫᱚ ᱡᱚᱜ ᱨᱟᱪᱟ ᱫᱚ ᱛᱟᱢᱮ ᱪᱟᱵᱟᱭᱟ᱾ ᱵᱟᱭ ᱪᱟᱵᱟ ᱠᱮ᱾ ᱦᱮᱸ? ᱦᱳᱭ, ᱟᱫᱚ ᱡᱚᱠᱷᱚᱱ ᱦᱟᱸᱜ ᱜᱤᱫᱽᱨᱟᱹ ᱟᱬᱜᱚ ᱞᱮᱱᱠᱷᱟᱱ ᱟᱹᱛᱩ ᱪᱷᱩᱛᱚᱜᱼᱟ᱾ ᱦᱳᱭ᱾ ᱟᱫᱚ ᱪᱷᱩᱛ ᱯᱷᱮᱨᱟᱣ ᱞᱟᱜᱟᱱ ᱫᱷᱟᱹᱭ ᱵᱩᱰᱷᱤ ᱟᱨ ᱫᱷᱟᱹᱭ ᱦᱟᱲᱟᱢ ᱵᱚᱱ ᱟᱹᱜᱩ ᱠᱤᱱᱟ᱾ ᱟᱹᱜᱩ ᱠᱤᱱᱟ᱾ ᱫᱷᱟᱹᱭ ᱵᱩᱰᱷᱤ ᱫᱚ ᱩᱜᱽᱞᱤ ᱥᱟᱶᱛᱮ ᱜᱤᱫᱽᱨᱟᱹᱣᱟᱜ ᱵᱩᱠᱟᱹ ᱜᱮᱫ ᱠᱷᱟᱹᱰᱭᱟᱹ ᱠᱟᱛᱮ, ᱜᱮᱫ ᱠᱷᱟᱹᱰᱭᱟᱹ ᱵᱩᱠᱟᱹ ᱢᱟᱭᱟᱢ ᱜᱤᱫᱽᱨᱟᱹᱣᱟᱜ ᱢᱚᱪᱟᱨᱮ ᱡᱟᱞ ᱩᱜᱩᱞᱟᱭᱟ᱾ ᱟᱪᱪᱷᱟ᱾ ᱟᱨ ᱚᱱᱟ ᱥᱟᱨᱮᱡᱟᱜ ᱫᱚᱵᱚᱱ ᱥᱚᱲᱮᱭᱟ᱾ ᱥᱚᱲᱮ ᱫᱚ ᱵᱟᱝᱟ, ᱚᱱᱟ ᱫᱚ ᱵᱟᱠᱷᱟᱱ ᱧᱩᱛᱩᱢ᱾ ᱵᱩᱠᱟᱹ ᱥᱚᱲᱮ ᱠᱚ ᱢᱮᱱ ᱟᱠᱟᱫ ᱠᱷᱟᱱ ᱫᱚ ᱤᱧ ᱫᱚᱧ ᱪᱟᱞᱟᱜ ᱜᱮᱭᱟ, ᱡᱟᱦᱟᱸ ᱴᱚᱞᱟ ᱜᱤᱧ ᱪᱟᱞᱟᱜᱼᱟ᱾ ᱟᱸᱡᱚᱢ ᱵᱟᱹᱧ ᱟᱸᱡᱚᱢᱟ, ᱛᱮᱦᱮᱧ ᱜᱤᱫᱽᱨᱟᱹ ᱦᱩᱭ ᱟᱠᱟᱱᱟ᱾ ᱠᱷᱩᱵ ᱡᱳᱨ ᱵᱩᱠᱟᱹ ᱥᱚᱲᱮ ᱢᱟ ᱥᱤᱵᱤᱞ ᱫᱚ᱾ ᱦᱳᱭ, ᱟᱫᱚ ᱚᱱᱟ ᱫᱚ ᱧᱩᱛᱩᱢ ᱜᱮ᱾ ᱟᱫᱚ ᱡᱚᱠᱷᱚᱱ ᱦᱟᱸᱜ ᱜᱮᱫ ᱥᱟᱺᱰᱤᱭᱟᱹ ᱵᱩᱠᱟᱹ ᱢᱟᱭᱟᱢ ᱜᱤᱫᱽᱨᱟᱹ ᱦᱟᱜ ᱢᱚᱪᱟ ᱨᱮ ᱡᱟᱝ ᱫᱩᱞᱟᱭ ᱠᱟᱱᱟᱭ᱾ ᱦᱮᱸ᱾ ᱚᱱᱟ ᱠᱷᱟᱹᱛᱤᱨ ᱜᱮ ᱟᱵᱚ ᱵᱚᱱ ᱢᱮᱱᱟ, ᱦᱳᱭ᱾ ᱟᱵᱚ ᱢᱟᱹᱱᱢᱤ ᱢᱟᱭᱟᱢ ᱫᱟᱲᱮ ᱵᱚᱱ ᱵᱚᱸᱜᱟᱭᱟ᱾ ᱵᱚᱸᱜᱟᱭᱟ᱾ ᱟᱨ ᱢᱟᱭᱟᱢ ᱛᱮᱜᱮ ᱵᱚᱱ ᱡᱟᱹᱛᱤᱜᱼᱟ᱾ ᱟᱪᱪᱷᱟ᱾ ᱛᱟᱭᱱᱚᱢ ᱡᱟᱦᱟᱸ ᱯᱮᱨᱮᱡ ᱞᱚᱴᱟ ᱫᱟᱜ ᱵᱚᱱ ᱫᱚᱦᱚᱭᱮᱜᱼᱟ, ᱦᱮᱸ᱾ ᱚᱱᱟ ᱛᱮᱜᱮ ᱫᱟᱹᱭ ᱵᱩᱰᱷᱤ ᱜᱤᱫᱽᱨᱟᱹ ᱫᱚ ᱩᱢ ᱟᱹᱨᱩᱵᱮᱭᱟ, ᱦᱮᱸ᱾ ᱵᱟᱝ ᱮ ᱡᱟᱹᱛᱤ ᱯᱷᱟᱨᱪᱟᱭᱮᱭᱟ᱾ ᱦᱳᱭ, ᱦᱳᱭ᱾ ᱚᱱᱠᱟ ᱜᱮ ᱛᱟᱭᱱᱚᱢ ᱯᱮᱭᱟ ᱵᱟᱪᱷᱟ ᱥᱟᱥᱟᱝ, ᱦᱳᱭ᱾ ᱚᱱᱟ ᱜᱮ ᱨᱤᱫ ᱮᱢᱮᱱ ᱠᱟᱛᱮ ᱫᱟᱹᱭ ᱵᱩᱰᱷᱤ ᱜᱤᱫᱽᱨᱟᱹ ᱦᱟᱜ ᱵᱚᱦᱚᱜ ᱨᱮ ᱛᱟᱯᱟ ᱟᱭᱟᱭ᱾ ᱟᱪᱪᱷᱟ᱾ ᱟᱨ ᱦᱚᱲᱢᱚ ᱥᱟᱱᱟᱢᱮ ᱚᱡᱚᱜ ᱟᱭᱟ᱾ ᱚᱱᱟ ᱫᱚ ᱰᱟᱹᱱ ᱠᱚ ᱞᱟᱜᱮ ᱫᱷᱟᱨᱟ ᱠᱚ ᱡᱚᱢ ᱫᱟᱲᱮᱭᱟᱭ ᱢᱟ᱾ ᱪᱮᱫ ᱞᱮᱠᱟ ᱨᱮ? ᱭᱟ, ᱥᱩᱱᱩᱢ ᱥᱟᱥᱟᱝ ᱢᱟᱭ ᱚᱡᱚᱜ ᱴᱷᱤᱠ ᱟᱠᱟᱫ᱾ ᱱᱟᱥᱮᱱᱟᱜ ᱵᱩᱞᱩᱝ ᱪᱩᱨᱩᱡ ᱜᱚᱫ ᱟᱭ ᱢᱮ ᱟᱨ ᱛᱤᱨᱩᱵ᱾ ᱚᱱᱟ ᱫᱚ ᱵᱟᱝᱟ᱾ ᱟᱪᱪᱷᱟ᱾ ᱱᱚᱣᱟ ᱵᱟᱪᱷᱟ ᱥᱟᱥᱟᱝ ᱯᱮ ᱩᱴᱤ, ᱦᱳᱭ᱾ ᱡᱚᱱᱢᱚ ᱡᱚᱦᱚᱜ, ᱵᱟᱯᱞᱟᱜ ᱡᱚᱦᱚᱜ ᱟᱨ ᱜᱩᱡᱩᱜ ᱡᱚᱦᱚᱜ ᱟᱵᱚᱣᱟᱜ ᱞᱟᱹᱠᱛᱤᱜ ᱜᱮᱭᱟ᱾ ᱦᱮᱸ᱾ ᱚᱱᱟ ᱨᱮᱜᱮ ᱡᱚᱱᱢᱚ ᱡᱚᱦᱚᱜ ᱨᱮᱜᱮ ᱵᱚᱱ ᱵᱟᱪᱷᱟᱣᱟ᱾ ᱟᱪᱪᱷᱟ᱾ ᱟᱫᱚ ᱡᱚᱠᱷᱚᱱ ᱱᱟᱦᱟᱜ ᱟᱪᱪᱷᱟ, ᱜᱚᱢᱠᱮ, ᱞᱟᱹᱭ ᱢᱟᱢ ᱞᱟᱹᱭᱟ, ᱤᱧ ᱫᱚ ᱡᱚᱱᱢᱚ ᱡᱚᱠᱷᱟ ᱨᱮ ᱠᱚ ᱚᱡᱚᱜ ᱞᱤᱫᱤᱧᱟ ᱪᱟ ᱵᱟᱝᱟ ᱥᱟᱥᱟᱝ ᱫᱚ᱾ ᱦᱮᱸ᱾ ᱯᱩᱛᱤ ᱥᱩᱛᱤ ᱜᱤᱧ ᱦᱮᱸᱫᱮ ᱮᱱ ᱫᱚ, ᱤᱧ ᱵᱟᱠᱚ ᱚᱡᱚᱜ ᱟᱠᱟᱫᱤᱧᱟ ᱯᱟᱞᱮ᱾ ᱦᱳᱭ, ᱟᱫᱚ ᱡᱚᱠᱷᱚᱱ ᱱᱟᱦᱟᱜ ᱚᱱᱠᱟ ᱜᱮ ᱛᱟᱭᱱᱚᱢ ᱫᱷᱟᱹᱭ ᱵᱩᱰᱷᱤ ᱫᱚ ᱨᱟᱹᱯᱩᱫ ᱦᱟᱥᱟ ᱨᱮ ᱱᱟᱨᱟ ᱦᱟᱹᱨ ᱠᱟᱛᱮ, ᱦᱮᱸ᱾ ᱩᱜᱽᱞᱤ ᱥᱟᱜ ᱟᱱᱟ ᱠᱟᱹᱣᱰᱤ ᱟᱨ ᱴᱤᱠᱟᱹ ᱥᱤᱸᱫᱩᱨ ᱟᱱ ᱛᱮᱜᱮ ᱩᱢ ᱜᱷᱟᱴᱮ ᱪᱟᱞᱟᱜᱼᱟ᱾ ᱦᱳᱭ᱾ ᱩᱢ ᱜᱷᱟᱴ ᱨᱮ ᱫᱷᱟᱹᱭ ᱵᱩᱰᱷᱤ ᱟᱱᱟ ᱠᱟᱹᱣᱰᱤ ᱛᱚᱯᱟ ᱠᱟᱛᱮ ᱩᱜᱽᱞᱤ ᱥᱟᱨ ᱵᱤᱫ ᱠᱟᱛᱮ, ᱦᱮᱸ᱾ ᱯᱮ ᱴᱤᱠᱟᱹ ᱜᱷᱟᱴ ᱥᱤᱸᱫᱩᱨᱮ ᱮᱨᱟ᱾ ᱮᱨᱟᱭ᱾ ᱚᱱᱟ ᱛᱟᱭᱱᱚᱢ ᱜᱷᱟᱴ ᱨᱮ ᱱᱟᱨᱟ ᱫᱚᱭ ᱵᱚᱦᱟᱣᱟ᱾ ᱦᱮᱸ᱾ ᱨᱩᱣᱟᱹᱲ ᱦᱤᱡᱩᱜ ᱡᱚᱦᱚᱜ ᱥᱟᱶᱛᱮ ᱩᱜᱽᱞᱤ ᱥᱟᱨᱮ ᱟᱹᱜᱩ ᱛᱚᱨᱟᱭᱟ᱾ ᱦᱳᱭ᱾ ᱚᱱᱟ ᱫᱚ ᱜᱤᱫᱽᱨᱟᱹ ᱦᱟᱜ ᱵᱚᱦᱚᱜ ᱥᱮᱫ ᱨᱮ ᱥᱤᱸᱫᱩᱨ ᱟᱭᱟ᱾ ᱦᱮᱸ᱾ ᱟᱨ ᱦᱚᱞᱚᱝ ᱫᱟᱜ ᱛᱮ ᱜᱤᱫᱽᱨᱟᱹ, ᱜᱤᱫᱽᱨᱟᱹ ᱟᱭᱳ ᱵᱟᱵᱟ ᱟᱨ ᱥᱟᱱᱟᱢ ᱠᱚᱭ ᱡᱟᱹᱛᱤ ᱠᱚᱣᱟ᱾ ᱩᱱᱠᱩ ᱵᱩᱠᱟᱹ ᱥᱚᱲᱮ ᱡᱚᱢ ᱠᱚ᱾ ᱡᱚᱛᱚ ᱠᱚᱜᱮ ᱱᱟᱦᱟᱜ᱾ ᱟᱫᱚ ᱚᱱᱠᱟ ᱜᱮ ᱯᱮᱭᱟ ᱦᱚᱞᱚᱝ ᱯᱤᱴᱷᱟᱹ ᱞᱚᱞᱚ ᱞᱚᱞᱚ ᱨᱟᱯᱟᱜ ᱤᱥᱤᱱ ᱠᱟᱛᱮ, ᱦᱮᱸ᱾ ᱚᱱᱟ ᱜᱮ ᱜᱤᱫᱽᱨᱟᱹ ᱦᱟᱜ ᱡᱚᱦᱟ ᱨᱮ ᱯᱮ ᱫᱷᱟᱣ ᱛᱟᱯᱟᱜ ᱠᱟᱛᱮ ᱥᱟᱹᱲᱤᱢ ᱪᱮᱛᱟᱱ ᱵᱚᱱ ᱪᱟᱯᱟᱫ ᱨᱟᱠᱟᱵ ᱠᱟᱜ ᱠᱟᱱᱟ᱾ ᱟᱪᱪᱷᱟ, ᱚᱱᱟ ᱫᱚ ᱠᱩᱲᱤ ᱜᱤᱫᱽᱨᱟᱹ ᱟᱜ ᱨᱮᱠᱚ ᱛᱟᱯᱟᱜ ᱠᱟᱛᱮ ᱠᱚᱲᱟ ᱜᱤᱫᱽᱨᱟᱹ ᱟᱜ ᱨᱮ? ᱡᱚᱛᱚ ᱜᱮ᱾ ᱯᱟᱪᱮᱧ ᱢᱮᱱᱮᱜᱼᱟ ᱚᱱᱠᱟ ᱥᱤᱵᱤᱞ ᱠᱷᱟᱱ ᱫᱚ ᱯᱟᱥᱮ᱾ ᱭᱟ, ᱚᱱᱟ ᱛᱮᱜᱮ ᱚᱱᱟ ᱯᱤᱴᱷᱟᱹ ᱜᱤᱫᱽᱨᱟᱹ ᱡᱚᱦᱚᱜ ᱡᱚᱦᱟ ᱨᱮᱠᱚ ᱛᱟᱯᱟᱜ ᱟᱠᱚ ᱫᱚ᱾ ᱪᱮᱫ ᱠᱷᱟᱹᱛᱤᱨ ᱠᱩᱲᱤ ᱠᱚᱲᱟ ᱵᱟᱢ ᱧᱮᱞᱮᱭᱟ? ᱦᱟᱹᱱᱤ ᱫᱚ ᱱᱟᱹᱭ ᱪᱚᱜ ᱟᱭᱟ, ᱱᱟᱹᱭ ᱫᱚ ᱦᱟᱹᱱᱤ ᱪᱚᱜ ᱟᱭᱟ᱾ ᱪᱚᱯᱚᱜ ᱫᱚᱠᱚ ᱵᱟᱢ ᱧᱮᱞ ᱟᱠᱟᱫ ᱠᱚᱣᱟ ᱠᱩᱲᱤ ᱠᱚᱲᱟ? ᱚᱱᱟ ᱫᱚ ᱪᱮᱫ ᱠᱷᱟᱹᱛᱤᱨ? ᱚᱱᱟ ᱯᱤᱴᱷᱟᱹ ᱨᱮᱭᱟᱜ ᱞᱟᱹᱠ ᱛᱟᱦᱮᱱ ᱜᱮᱫᱚ᱾ ᱦᱳᱭ, ᱟᱫᱚ ᱡᱚᱠᱷᱚᱱ ᱚᱱᱟ ᱵᱚᱱ ᱪᱟᱯᱟᱫ ᱨᱟᱠᱟᱵ ᱠᱟᱜ ᱠᱟᱱᱟ, ᱦᱮᱸ᱾ ᱤᱱᱠᱟᱹ ᱱᱟᱦᱟᱜ ᱦᱟᱹᱞᱤ ᱫᱚ ᱱᱚᱜᱼᱚᱭ ᱱᱚᱝᱠᱟ ᱞᱮᱠ ᱞᱟᱹᱠᱛᱤ ᱠᱚᱦᱚᱸ ᱟᱵᱚ ᱥᱟᱶᱛᱟ ᱥᱚᱢᱟᱡᱽ ᱫᱚᱵᱚᱱ ᱦᱤᱲᱤᱧ ᱫᱟᱲᱮᱭᱟᱜᱼᱟ᱾ ᱱᱟᱦᱟᱜ ᱦᱟᱹᱞᱤ ᱫᱚ ᱟᱹᱛᱩ ᱴᱚᱞᱟ ᱵᱟᱝ ᱰᱟᱠᱛᱚᱨ ᱠᱷᱟᱱᱟ ᱨᱮ ᱜᱤᱫᱽᱨᱟᱹ ᱦᱩᱭ ᱠᱟᱛᱮ ᱟᱵᱚ ᱫᱚ ᱩᱜᱽᱞᱤ ᱥᱟᱨ ᱛᱮ ᱵᱩᱠᱟᱹ ᱵᱟᱝ ᱜᱮᱫ ᱠᱟᱛᱮ ᱞᱟᱥᱮᱨ ᱵᱞᱮᱰ ᱛᱮ ᱵᱩᱠᱟᱹ ᱵᱚᱱ ᱜᱮᱫᱮᱫ ᱠᱚ ᱨᱮᱦᱚᱸ ᱜᱮᱫ ᱠᱟᱹᱰᱤᱭᱟᱹ ᱵᱩᱠᱟᱹ ᱢᱟᱭᱟᱢ ᱜᱤᱫᱽᱨᱟᱹ ᱦᱟᱜ ᱢᱚᱪᱟ ᱨᱮᱫᱚ ᱵᱟᱝ ᱵᱚᱱ ᱡᱟᱞ ᱟᱹᱜᱩ ᱟᱠᱚ ᱠᱟᱱᱟ᱾ ᱵᱟᱝᱟ, ᱱᱮᱛᱟᱨ ᱫᱚ ᱩᱜᱽᱞᱤ ᱥᱟᱨ ᱫᱚᱞᱮ ᱵᱚᱱᱫ ᱠᱮᱜᱼᱟ, ᱩᱛᱤ ᱥᱩᱛᱤᱭᱟ ᱦᱟᱹᱥᱩ ᱫᱚ᱾ ᱠᱷᱟᱹᱞᱤ ᱤᱧ ᱢᱟ ᱜᱤᱫᱽᱨᱟᱹ ᱠᱷᱚᱱᱤᱧ ᱥᱮᱭᱟᱱ ᱢᱟᱧ ᱥᱮᱭᱟᱱ ᱜᱮᱭᱟ᱾ ᱦᱮᱸ᱾ ᱟᱨ ᱢᱮᱛᱟ ᱠᱚ ᱠᱟᱹᱱᱟᱹᱧ, ᱤᱧᱟᱹᱜ ᱵᱩᱠᱟᱹ ᱠᱚ ᱟᱞᱚᱯᱮ ᱜᱮᱫ ᱵᱟᱲᱟᱭᱟ᱾ ᱛᱟᱭᱚᱢ ᱱᱚᱝᱠᱟᱧ ᱥᱟᱵ ᱟᱠᱟᱫ ᱛᱤᱧᱟᱹ ᱵᱩᱠᱟᱹ᱾ ᱦᱮᱸ᱾ ᱟᱨ ᱫᱚᱠᱚ ᱜᱮᱫ ᱠᱮᱜᱼᱟ, ᱟᱨ ᱫᱚ ᱥᱤᱢ ᱥᱟᱨᱮᱡ ᱮᱱᱟ᱾ ᱚᱱᱟᱛᱮ ᱤᱧᱟᱹᱜ ᱵᱩᱠᱟᱹ ᱫᱚ ᱠᱮᱭᱟ᱾ ᱚᱱᱟ ᱯᱩᱱ ᱠᱟᱹᱴᱩᱵ ᱫᱚᱧ ᱥᱟᱨᱮᱡ ᱦᱚᱪᱚ ᱠᱮᱫ ᱜᱮᱭᱟ, ᱟᱹᱞᱤᱧ ᱫᱚᱠᱚ ᱥᱟᱵ ᱩᱛᱩ ᱟᱠᱟᱫ ᱫᱚ, ᱚᱠᱟᱨᱮ ᱦᱮᱸ᱾ ᱦᱳᱭ, ᱟᱫᱚ ᱡᱚᱠᱷᱚᱱ ᱦᱚᱸ ᱚᱱᱠᱟ ᱜᱮ ᱱᱟᱦᱟᱜ ᱟᱹᱞᱤᱧ ᱫᱚ ᱱᱚᱜᱼᱚᱭ ᱱᱚᱝᱠᱟ ᱞᱮᱠ ᱞᱮᱠ ᱦᱚᱸ ᱟᱵᱚ ᱥᱟᱶᱛᱟ ᱥᱚᱢᱟᱡᱽ ᱨᱮᱵᱚᱱ ᱦᱤᱲᱤᱧ ᱮᱲᱟᱭᱮᱜᱼᱟ᱾ ᱦᱳᱭ᱾ ᱱᱟᱦᱟᱜ ᱟᱹᱞᱤᱧ ᱫᱚ ᱟᱹᱛᱩ ᱴᱚᱞᱟ ᱵᱟᱝ ᱰᱟᱠᱛᱚᱨ ᱠᱷᱟᱱᱟ ᱨᱮ ᱜᱤᱫᱽᱨᱟᱹ ᱦᱩᱭ ᱠᱟᱛᱮ ᱩᱜᱽᱞᱤ ᱥᱟᱨ ᱛᱮ ᱵᱩᱠᱟᱹ ᱵᱟᱝ ᱜᱮᱫ ᱠᱟᱛᱮ, ᱞᱟᱥᱮᱨ ᱵᱞᱮᱰ ᱛᱮ ᱵᱩᱠᱟᱹ ᱵᱚᱱ ᱜᱮᱫᱮᱫ ᱠᱚᱨᱮ ᱦᱚᱸ, ᱜᱮᱫ ᱠᱷᱟᱹᱲᱤᱭᱟ ᱵᱩᱠᱟᱹ ᱢᱟᱭᱟᱢ ᱜᱤᱫᱽᱨᱟᱹ ᱦᱚᱸ ᱢᱚᱪᱟᱨᱮ ᱵᱟᱝ ᱵᱚᱱ ᱡᱟᱞ ᱟᱹᱜᱩ ᱟᱠᱚ ᱠᱟᱱᱟ᱾ ᱵᱟᱝᱟ᱾ ᱠᱷᱟᱹᱞᱤ ᱤᱱᱟᱹ ᱥᱩᱢᱩᱝ ᱫᱚ ᱵᱟᱝᱟ᱾ ᱱᱟᱦᱟᱜ ᱟᱹᱞᱤᱧ ᱫᱚ ᱩᱢ ᱜᱷᱟᱴ ᱨᱮ ᱫᱷᱮ ᱵᱩᱰᱷᱤ ᱟᱨᱟᱜ ᱠᱚᱨᱮ ᱵᱟᱝ ᱛᱚᱯᱟ ᱠᱟᱛᱮ, ᱩᱜᱽᱞᱤ ᱥᱟᱨ ᱵᱟᱝ ᱵᱤᱫ ᱠᱟᱛᱮ, ᱟᱨ ᱜᱷᱟᱴ ᱥᱤᱸᱫᱩᱨ ᱵᱟᱝ ᱮᱨ ᱠᱟᱛᱮ ᱜᱮ ᱜᱷᱟᱴ ᱛᱮ ᱦᱚᱸ ᱟᱬᱜᱚᱱ ᱠᱟᱱᱟ᱾ ᱟᱬᱜᱚᱱᱟ᱾ ᱚᱱᱟ ᱛᱮᱜᱮ ᱞᱮ ᱢᱮᱱᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱵᱟᱹᱱᱩᱜ ᱱᱟᱦᱟᱜ ᱯᱚᱲᱛᱟ᱾ ᱟᱫᱚ ᱚᱱᱠᱟ ᱜᱮ ᱟᱨᱦᱚᱸ ᱚᱠᱟ ᱚᱠᱟ ᱞᱮᱠᱟᱱ ᱞᱮᱠ ᱞᱟᱹᱠᱛᱤ ᱠᱚ ᱯᱚᱲᱛᱟ ᱵᱟᱹᱱᱩᱜ ᱟᱱᱟ, ᱱᱤᱛᱚᱜ ᱚᱱᱟ ᱯᱟᱹᱨᱤ ᱵᱚᱱ ᱟᱸᱡᱚᱢᱟ᱾ ᱟᱪᱪᱷᱟ᱾ ᱟᱹᱜᱤᱞ ᱥᱮᱨᱣᱟ ᱟᱹᱫᱤᱢ ᱟᱢ ᱫᱚ, ᱱᱤᱨᱚ ᱥᱟᱨᱱᱟ ᱫᱷᱚᱨᱚᱢ ᱛᱟᱢ ᱫᱚ᱾ ᱟᱢ ᱛᱮᱜᱮ ᱠᱚᱞᱚᱵ ᱠᱚ ᱟᱢᱟᱜ ᱠᱟᱹᱢᱤ ᱠᱚ᱾ ᱟᱹᱜᱤᱞ ᱥᱮᱨᱣᱟ ᱟᱹᱫᱤᱢ ᱟᱢ ᱫᱚ, ᱦᱮᱸ᱾ ᱱᱤᱨᱚᱲ ᱥᱟᱨᱱᱟ ᱛᱟᱢ ᱫᱷᱚᱨᱚᱢ ᱫᱚ᱾ ᱫᱷᱚᱨᱚᱢ ᱫᱚ᱾ ᱟᱢ ᱛᱮᱜᱮᱢ ᱛᱚᱞᱚᱜ ᱠᱚᱠᱚ ᱟᱢᱟᱜ ᱠᱟᱹᱢᱤ ᱠᱚᱨᱚᱢ᱾ ᱟᱪᱪᱷᱟ᱾ ᱪᱷᱩᱛ ᱪᱷᱟᱹᱴᱭᱟᱹᱨ ᱵᱷᱟᱸᱰᱟᱱ ᱵᱟᱯᱞᱟ, ᱱᱚᱣᱟ ᱟᱢᱟᱜ ᱠᱟᱹᱢᱤ ᱦᱚᱨᱟ᱾ ᱦᱳᱭ᱾ ᱦᱟᱹᱲᱤ ᱜᱟᱹᱥᱤ ᱫᱷᱩᱲᱤ ᱵᱟᱹᱨᱤ ᱦᱤᱱᱫᱩ ᱫᱷᱚᱨᱚᱢ, ᱩᱱᱠᱩ ᱴᱷᱮᱱᱮᱢ ᱟᱥᱨᱟ᱾ ᱟᱪᱪᱷᱟ᱾ ᱱᱤᱨᱚᱲ ᱥᱟᱨᱱᱟᱢ ᱥᱟᱸᱜᱷᱟᱭᱮ ᱠᱟᱱ, ᱵᱟᱹᱱᱩᱜ ᱛᱟᱢᱟ ᱪᱮᱸᱜᱷᱟ᱾ ᱪᱮᱸᱜᱷᱟ᱾ ᱱᱚᱣᱟ ᱦᱚᱸ ᱛᱤᱧ ᱟᱹᱰᱤ ᱥᱟᱹᱨᱤ ᱠᱟᱛᱷᱟ ᱠᱟᱱ ᱜᱮᱭᱟ᱾ ᱥᱟᱹᱨᱤ ᱜᱮ᱾ ᱱᱟᱦᱟᱜ ᱦᱟᱹᱞᱤ ᱫᱚ ᱪᱷᱩᱛ ᱚᱲᱟᱜ ᱨᱮ ᱟᱵᱚ ᱥᱟᱶᱛᱟ ᱨᱮᱱ ᱫᱷᱟᱹᱭ ᱵᱩᱰᱷᱤ ᱵᱟᱝ ᱞᱟᱜᱟᱣ ᱠᱟᱛᱮ ᱜᱟᱹᱥᱤ ᱵᱩᱰᱷᱤ ᱵᱚᱱ ᱞᱟᱜᱟᱣᱮᱫ ᱠᱚᱣᱟ᱾ ᱞᱟᱜᱟᱣᱮᱫ ᱠᱚᱣᱟ ᱵᱚᱱ᱾ ᱥᱟᱯᱷᱟ ᱥᱩᱛᱨᱟᱹ ᱵᱟᱭ ᱟᱹᱲᱤᱥᱚᱜᱼᱟ ᱛᱟᱞᱟᱝ ᱜᱟᱹᱥᱤ ᱵᱩᱰᱷᱤ ᱫᱚ᱾ ᱦᱳᱭ, ᱟᱫᱚ ᱠᱩᱲᱤ ᱦᱚᱸᱠᱚ ᱡᱚᱢ ᱯᱟᱹᱨᱠᱟᱹᱣ ᱮᱱᱛᱮ ᱱᱮᱛᱟᱨ ᱫᱚ ᱰᱟᱠᱛᱚᱨ ᱚᱲᱟᱜ ᱨᱮᱜᱮ ᱟᱠᱚ ᱜᱤᱫᱽᱨᱟᱹ ᱮᱸᱜᱟᱛᱚᱜ ᱠᱟᱱᱟ᱾ ᱪᱮᱫ ᱠᱚ ᱡᱚᱢᱮᱫᱼᱟ? ᱭᱟ, ᱩᱱᱟᱹᱜ ᱫᱤᱱ ᱫᱟᱠᱟ ᱩᱛᱩ ᱡᱚᱢ ᱫᱚ ᱟᱞᱜᱟ ᱠᱚᱜᱼᱟ ᱚᱸᱰᱮ ᱫᱚ, ᱟᱨ ᱱᱚᱰᱮ ᱫᱚ ᱫᱟᱜ ᱞᱩ ᱦᱩᱭᱟᱭᱟ᱾ ᱦᱩᱭᱟᱭᱟ᱾ ᱦᱮᱸ? ᱤᱧ ᱛᱟᱞᱟᱧ ᱠᱩᱲᱤ ᱠᱚ ᱠᱷᱟᱱ ᱦᱩᱱᱟᱹᱝ ᱤᱧ ᱦᱚᱸ ᱚᱱᱠᱟ ᱜᱮ ᱚᱱᱟ ᱪᱩᱠᱟᱹ ᱠᱚᱫᱚ ᱢᱟᱲᱟᱝ ᱠᱷᱚᱱᱤᱧ ᱵᱮᱵᱚᱥᱛᱷᱟᱭᱟ᱾ ᱡᱟᱦᱟᱸ ᱞᱮᱠᱟ ᱨᱮᱜᱮ ᱧᱩᱛᱩᱢ ᱤᱧ ᱨᱮᱡᱤᱥᱴᱨᱤ ᱦᱚᱪᱚᱭᱟ ᱚᱝᱜᱚᱱᱵᱟᱲᱤ ᱴᱷᱮᱱ, ᱟᱨ ᱚᱱᱟ ᱪᱩᱠᱟᱹ ᱠᱚᱧ ᱯᱟᱲᱟᱣᱟ᱾ ᱤᱧ ᱢᱟ ᱚᱱᱟ ᱠᱟᱭᱫᱟ ᱢᱟᱧ ᱵᱟᱰᱟᱭ ᱜᱮᱭᱟ᱾ ᱮ ᱢᱟᱹᱭ, ᱢᱟᱥᱮ ᱱᱟ ᱧᱮᱞᱤᱧ ᱢᱮ, ᱤᱧᱟᱹᱜ ᱧᱩᱛᱩᱢ ᱦᱚᱸ ᱚᱱᱠᱟ ᱱᱚᱝᱠᱟ ᱠᱟᱛᱮᱧ ᱪᱟᱞᱟᱣ ᱠᱚᱜᱼᱟ᱾ ᱟᱨ ᱵᱟᱭ ᱚᱞ ᱛᱮ ᱚᱠᱟ ᱛᱮ ᱟᱨ ᱚᱞ ᱢᱮᱭᱟᱭ, ᱚᱞ ᱢᱮᱭᱟᱭ᱾ ᱢᱮᱱᱠᱷᱟᱱ ᱟᱨᱦᱚᱸ ᱞᱟᱹᱭᱟᱢ, ᱤᱧ ᱫᱚ ᱵᱟᱨᱭᱟ ᱢᱮᱱᱟᱜ ᱠᱤᱱᱟ, ᱰᱚᱵᱚᱞ ᱤᱢᱟᱹᱧ ᱢᱮ᱾ ᱦᱳᱭ, ᱟᱫᱚ ᱪᱷᱩᱛ ᱚᱲᱟᱜ ᱨᱮ ᱥᱟᱶᱛᱟ ᱨᱤᱱᱤᱡ ᱫᱷᱟᱹᱭ ᱵᱩᱲᱦᱤ ᱵᱟᱝ ᱞᱟᱜᱟᱣ ᱠᱟᱛᱮ ᱜᱟᱹᱥᱤ ᱵᱩᱲᱦᱤ ᱵᱚᱱ ᱞᱟᱜᱟᱣᱮᱫ ᱠᱚᱣᱟ᱾ ᱞᱟᱜᱟᱣᱮᱫ ᱠᱚᱣᱟ᱾ ᱢᱟ ᱮᱱᱠᱷᱟᱱ ᱩᱭᱦᱟᱹᱨ ᱢᱟ, ᱡᱚᱠᱷᱚᱱ ᱜᱤᱫᱽᱨᱟᱹ ᱮᱸᱜᱟᱛ ᱵᱟᱞᱮ ᱜᱤᱫᱽᱨᱟᱹ ᱦᱚᱵᱚᱨ ᱠᱟᱛᱮ, ᱦᱮᱸ, ᱥᱟᱛᱮ ᱥᱟᱹᱲᱤᱢ ᱞᱟᱛᱟᱨ ᱨᱮ ᱫᱩᱲᱩᱵ ᱠᱟᱛᱮ, ᱦᱳᱭ, ᱥᱟᱛᱮ ᱥᱟᱹᱲᱤᱢ ᱨᱮ ᱜᱟᱹᱥᱤ ᱵᱩᱲᱦᱤᱭᱟᱜ ᱫᱩᱞᱟᱜ ᱫᱟᱜ, ᱜᱤᱫᱽᱨᱟᱹ ᱮᱸᱜᱟᱛ ᱟᱛᱱᱟᱜ ᱥᱟᱠᱟᱢ ᱨᱮ ᱟᱛᱟᱝ ᱠᱟᱛᱮ ᱜᱮ ᱜᱤᱫᱽᱨᱟᱹᱭ ᱡᱟᱹᱛᱤᱭ ᱠᱟᱱᱟ᱾ ᱢᱟ ᱮᱱᱠᱷᱟᱱ ᱱᱤᱨᱚᱲ ᱥᱟᱨᱱᱟ ᱥᱟᱸᱜᱷᱟᱜ ᱠᱟᱱᱟ ᱪᱮ ᱵᱟᱝᱟ ᱦᱤᱱᱫᱩ ᱫᱷᱚᱨᱚᱢ ᱛᱮ? ᱦᱳᱭ᱾ ᱠᱷᱟᱹᱞᱤ ᱤᱱᱟᱹ ᱥᱩᱢᱩᱝ ᱫᱚ ᱵᱟᱝᱟ, ᱦᱮᱸ, ᱡᱚᱠᱷᱚᱱ ᱦᱚᱭᱚ ᱨᱩᱣᱟᱹᱲ ᱦᱩᱭᱩᱜᱼᱟ, ᱩᱱ ᱡᱚᱦᱚᱜ ᱜᱟᱹᱥᱤ ᱵᱩᱲᱦᱤ ᱜᱮ ᱞᱮᱴᱠᱟ ᱫᱚᱭ ᱦᱚᱵᱚᱨᱮ ᱠᱟᱱᱟ᱾ ᱦᱚᱵᱚᱨᱮᱜᱼᱟᱭ᱾ ᱵᱟᱹᱨᱤ ᱠᱩᱲᱤ ᱞᱮᱴᱠᱟ ᱫᱚᱭ ᱦᱚᱭᱚ ᱢᱩᱰᱨᱟᱹᱭᱮᱭᱟ᱾ ᱦᱮᱸ᱾ ᱟᱵᱚᱣᱟᱜ ᱦᱟᱺᱰᱤ ᱢᱟ ᱵᱟᱹᱠᱤᱱ ᱧᱩᱭᱟ᱾ ᱵᱟᱝ᱾ ᱪᱮᱠᱟᱛᱮ ᱵᱟᱝᱠᱤᱱ ᱵᱚᱸᱜᱟᱭ? ᱦᱳᱭ᱾ ᱟᱵᱚ ᱤᱥᱤᱱ ᱱᱤᱢ ᱫᱟᱜ ᱢᱟᱹᱰᱤ ᱦᱚᱸ ᱵᱟᱝᱠᱤᱱ ᱡᱚᱢᱟ᱾ ᱵᱟᱝ᱾ ᱪᱮᱠᱟᱛᱮ ᱵᱟᱝᱠᱤᱱ ᱴᱷᱤᱠᱟᱹᱭᱟ ᱦᱮᱲᱮᱢᱟ ᱪᱮ ᱦᱮᱣᱮᱨᱟ? ᱦᱳᱭ᱾ ᱢᱟ ᱮᱱᱠᱷᱟᱱ ᱟᱵᱚ ᱥᱟᱨᱱᱟ ᱥᱟᱶᱛᱟ ᱨᱮᱱᱟᱜ ᱠᱟᱹᱢᱤ ᱦᱚᱨᱟ ᱚᱠᱟ ᱞᱮᱠᱟ ᱨᱮᱠᱤᱱ ᱛᱚᱨᱟᱣᱟ? ᱦᱳᱭ᱾ ᱟᱵᱚ ᱥᱟᱶᱛᱟ ᱨᱤᱱᱤᱡ ᱦᱚᱭᱚ ᱦᱟᱲᱟᱢ ᱦᱚᱭᱚ ᱨᱩᱣᱟᱹᱲ ᱨᱮ ᱦᱚᱞᱟᱜ ᱡᱩᱞᱩᱯ ᱪᱮᱛᱟᱱ ᱨᱮ ᱯᱮ ᱡᱚᱱ ᱛᱟᱝ ᱦᱟᱺᱰᱤ ᱵᱚᱸᱜᱟᱭᱟᱭ᱾ ᱵᱚᱸᱜᱟᱭᱟᱭ᱾ ᱟᱨ ᱱᱤᱢ ᱫᱟᱜ ᱢᱟᱹᱰᱤ ᱦᱚᱸᱭ ᱵᱚᱸᱜᱟᱭᱟ᱾ ᱦᱳᱭ᱾ ᱫᱷᱟᱹᱭ ᱵᱩᱰᱷᱤ ᱫᱩᱣᱟᱹᱨ ᱜᱟᱱᱟᱰᱤ ᱨᱮ ᱡᱚᱞᱟ ᱥᱮᱨᱮᱧ ᱛᱟᱞᱟ ᱢᱟᱲᱟ ᱨᱮ, ᱦᱮᱸ, ᱩᱜᱽᱞᱤ ᱥᱟᱵ ᱛᱮ ᱜᱷᱟᱰᱞᱟᱜ ᱠᱟᱛᱮ ᱵᱩᱠᱟᱹᱭ ᱛᱚᱯᱟᱭᱟ᱾ ᱛᱚᱯᱟᱭᱟ᱾ ᱟᱨ ᱵᱩᱠᱟᱹ ᱛᱚᱯᱟ ᱪᱮᱛᱟᱱ ᱨᱮ ᱯᱮ ᱡᱚᱱ ᱛᱟᱝ ᱦᱟᱺᱰᱤ ᱵᱚᱸᱜᱟᱭᱟ᱾ ᱦᱮᱸ᱾ ᱮᱱᱠᱷᱟᱱ ᱟᱯᱮ ᱱᱟᱦᱟᱜ ᱟᱞᱮ ᱫᱚ ᱵᱩᱠᱟᱹ ᱛᱚᱯᱟ ᱪᱮᱛᱟᱱ ᱪᱮ ᱦᱚᱞᱟᱜ ᱡᱩᱞᱩᱯ ᱪᱮᱛᱟᱱ ᱨᱮ ᱯᱮ ᱡᱚᱱ ᱛᱟᱝ ᱦᱟᱺᱰᱤ ᱵᱟᱝ ᱵᱚᱱ ᱵᱚᱸᱜᱟᱭᱮᱫᱼᱟ, ᱦᱳᱭ, ᱪᱮ ᱱᱤᱢ ᱫᱟᱜ ᱢᱟᱹᱰᱤ ᱵᱚᱸᱜᱟ ᱦᱚᱸ ᱵᱚᱱ ᱵᱟᱹᱜᱤᱭᱮᱫᱼᱟ᱾ ᱱᱮᱛᱟᱨ ᱡᱚᱛᱚᱣᱟᱜ ᱠᱚ ᱵᱟᱹᱜᱤᱭᱮᱫᱼᱟ᱾ ᱱᱮᱛᱟᱨ ᱢᱟ ᱟᱞᱮ ᱥᱮᱫ ᱨᱮᱱ ᱠᱩᱲᱤ ᱥᱟᱹᱲᱤ ᱵᱟᱸᱫᱮ ᱦᱚᱸ ᱵᱟᱢ ᱧᱮᱞ ᱠᱚᱣᱟ᱾ ᱟᱞᱮ ᱴᱷᱮᱱ ᱨᱮᱱ ᱤᱧ ᱠᱟᱛᱷᱟᱧ ᱞᱟᱹᱭᱟ᱾ ᱪᱮᱫ ᱭᱟ ᱟᱫᱚ ᱠᱚ ᱦᱚᱨᱚᱜᱮᱜᱼᱟ? ᱟᱞᱮ ᱥᱮᱫ ᱨᱮᱱ ᱢᱟ ᱦᱟᱱᱮ ᱡᱮᱸᱡᱤ ᱴᱚᱨᱚᱰᱟᱝ ᱫᱚᱛᱚ ᱠᱚ ᱦᱚᱨᱚᱜᱮ ᱱᱮᱛᱟᱨ ᱢᱟ ᱠᱩᱲᱤ ᱦᱚᱸ᱾ ᱪᱮᱫ ᱞᱮᱠᱟᱱᱟᱜ ᱫᱚ ᱡᱮᱸᱡᱤ ᱴᱚᱨᱚᱰᱟᱝ? ᱚᱱᱟ ᱫᱚ ᱢᱤᱫᱴᱟᱝ ᱜᱮ ᱛᱟᱞᱟᱝ ᱡᱚᱛᱚᱣᱟᱜ, ᱴᱚᱨᱚᱰᱟᱝ ᱦᱚᱸ ᱤᱱᱟᱹ ᱜᱮ ᱟᱨ ᱡᱮᱸᱡᱤ ᱦᱚᱸ ᱤᱱᱟᱹ ᱜᱮ᱾ ᱚᱠᱟ ᱞᱮᱠᱟ ᱚᱱᱟ? ᱥᱟᱹᱲᱤ ᱦᱚᱸ ᱤᱱᱟᱹᱜᱮ, ᱡᱮᱠᱮᱴ ᱦᱚᱸ ᱤᱱᱟᱹᱜᱮ, ᱥᱟᱭᱟ ᱦᱚᱸ ᱤᱱᱟᱹᱜᱮ᱾ ᱚᱠᱟ ᱞᱮᱠᱟ ᱚᱱᱠᱟ ᱫᱚ? ᱚᱱᱟ ᱪᱚᱴ ᱠᱷᱚᱱᱮ ᱵᱷᱚᱨᱟᱣ ᱠᱟᱜᱼᱟ ᱟᱨ ᱞᱟᱛᱟᱨ ᱫᱷᱟᱹᱵᱤᱡ᱾ ᱚ ᱦᱚᱸ, ᱴᱷᱤᱠᱟᱹ ᱠᱮᱜᱼᱟᱹᱧ, ᱴᱷᱤᱠᱟᱹ ᱠᱮᱜᱼᱟᱹᱧ᱾ ᱚᱱᱟ ᱫᱚ ᱱᱟᱭᱴᱤ? ᱚᱱᱟ ᱢᱤᱫᱴᱟᱝ ᱜᱮ ᱱᱟᱭᱴᱤ, ᱱᱟᱭᱴᱤ ᱫᱚ ᱱᱚᱴᱤ᱾ ᱦᱮᱸ? ᱱᱟᱭᱴᱤ ᱫᱚ ᱱᱟᱦᱟᱜ ᱱᱚᱴᱤ ᱜᱮ᱾ ᱵᱟᱝᱟ, ᱫᱚᱛᱚ ᱧᱩᱛᱩᱢ᱾ ᱟᱪᱪᱷᱟ, ᱟᱪᱪᱷᱟ᱾ ᱚᱱᱟ ᱫᱚ ᱱᱟᱭᱴᱤ ᱠᱚ ᱢᱮᱛᱟᱜᱟᱜᱼᱟ᱾ ᱦᱳᱭ, ᱪᱮᱛᱟᱱ᱾ ᱚᱱᱟ ᱫᱚ ᱟᱹᱰᱤ ᱡᱳᱨ ᱯᱮ ᱥᱩᱵᱤᱫᱷᱟᱜᱼᱟ ᱟᱯᱮ ᱢᱚᱬᱮ ᱦᱚᱲ ᱡᱟᱦᱟᱸ ᱛᱤᱥ᱾ ᱟᱞᱮ ᱫᱚ ᱪᱮᱫ ᱞᱮ ᱥᱩᱵᱤᱫᱷᱟᱜᱼᱟ? ᱟᱡ ᱫᱚᱭ ᱥᱩᱵᱤᱫᱷᱟᱜ ᱠᱟᱱᱟ᱾ ᱪᱮᱫ ᱮ ᱥᱩᱵᱤᱫᱷᱟᱜ ᱠᱟᱱᱟ? ᱢᱤᱫᱴᱟᱝ ᱮ ᱥᱟᱵᱚᱱ ᱜᱚᱫ ᱠᱟᱜ ᱠᱷᱟᱱ ᱦᱩᱭᱮᱱᱟ ᱛᱟᱭ᱾ ᱟᱨ ᱪᱮᱫ ᱠᱷᱟᱱᱮ ᱟᱨ ᱪᱮᱫ ᱵᱟᱭ ᱫᱚᱨᱠᱟᱨᱚᱜᱼᱟ ᱚᱱᱟ ᱨᱮᱫᱚ᱾ ᱪᱮᱫ ᱦᱚᱸ ᱵᱟᱭ ᱫᱚᱨᱠᱟᱨ᱾ ᱥᱟᱭᱟ ᱡᱮᱠᱮᱴ, ᱜᱚᱜᱚ ᱥᱟᱭᱟ ᱪᱮᱫ ᱦᱚᱸ ᱡᱮᱠᱮᱴ ᱥᱟᱹᱲᱤ ᱧᱩᱨᱩᱜ ᱨᱮᱭᱟᱜ ᱵᱟᱹᱱᱩᱜᱼᱟ᱾ ᱵᱟᱹᱱᱩᱜ ᱟᱱᱟ᱾ ᱵᱟᱝᱟ ᱛᱟᱞᱟᱝ, ᱮᱱᱦᱚᱸ ᱦᱮᱸ? ᱢᱚᱬᱮ ᱦᱚᱲ ᱯᱟᱥᱴᱟ ᱦᱚᱸ ᱡᱟᱦᱟᱸ ᱛᱤᱥ ᱟᱹᱰᱤ ᱡᱳᱨ ᱯᱮ ᱥᱩᱵᱤᱫᱷᱟᱜᱼᱟ᱾ ᱦᱳᱭ᱾ ᱵᱟᱹᱠᱤ ᱵᱩᱴ ᱦᱟᱞᱟᱝ ᱠᱚᱫᱚ ᱵᱮᱜᱮ ᱤᱫᱤ ᱠᱟᱜ ᱮᱱᱟ, ᱵᱟᱠᱷᱟᱱ ᱜᱚᱪᱷᱟ ᱠᱟᱛᱮ ᱤᱫᱤ᱾ ᱱᱚᱝᱠᱟ ᱟᱠᱟᱫ ᱠᱷᱟᱱᱮ ᱡᱚᱛᱚ ᱦᱚᱲ ᱠᱚ ᱟᱥᱚᱜᱼᱟ᱾ ᱮ ᱵᱷᱟᱹᱭ, ᱟᱹᱰᱤ ᱡᱟᱦᱟᱸ ᱩᱫ ᱱᱟᱢ ᱧᱟᱢ ᱠᱮᱫ᱾ ᱵᱟᱝᱟ, ᱵᱟᱝᱟ᱾ ᱟᱡ ᱥᱩᱢᱩᱝ ᱥᱩᱵᱤᱫᱷᱟ ᱫᱚ ᱛᱟᱞᱟᱝ ᱡᱟᱦᱟᱸ ᱛᱤᱥ ᱵᱟᱝᱟ, ᱟᱯᱮ ᱢᱚᱬᱮ ᱦᱚᱲ ᱦᱚᱸ ᱟᱹᱛᱩ ᱨᱮᱱ ᱯᱮ ᱥᱩᱵᱤᱫᱷᱟᱜᱼᱟ᱾ ᱪᱮᱫ ᱯᱮ ᱥᱩᱵᱤᱫᱷᱟᱜᱼᱟ? ᱪᱮᱫ ᱟᱞᱮ ᱫᱚᱞᱮ ᱥᱩᱵᱤᱫᱷᱟᱜᱼᱟ? ᱵᱟᱢ ᱴᱷᱤᱠᱟᱹᱭᱟ ᱪᱮᱫ ᱯᱮ ᱥᱩᱵᱤᱫᱷᱟᱜᱼᱟ? ᱦᱮᱸ? ᱡᱟᱦᱟᱸ ᱛᱤᱥ ᱩᱱᱤ ᱢᱟᱭ ᱜᱩᱡᱩᱜ ᱜᱮᱭᱟ᱾ ᱦᱳᱭ, ᱡᱟᱦᱟᱸ ᱛᱤᱥ᱾ ᱡᱟᱦᱟᱸ ᱛᱤᱥ ᱵᱩᱰᱷᱤ ᱧᱚᱜ ᱠᱟᱛᱮ ᱢᱟᱭ ᱜᱚᱡ ᱩᱛᱟᱹᱨᱚᱜ ᱜᱮᱭᱟ᱾ ᱦᱮᱸ? ᱜᱚᱡ ᱞᱮᱱ ᱠᱷᱟᱱᱮ ᱟᱯᱮ ᱢᱚᱬᱮ ᱦᱚᱲ ᱟᱹᱰᱤ ᱡᱳᱨ ᱯᱮ ᱥᱩᱵᱤᱫᱷᱟᱜᱼᱟ᱾ ᱟᱪᱪᱷᱟ᱾ ᱦᱳᱭ᱾ ᱪᱮᱫ ᱞᱮ ᱥᱩᱵᱤᱫᱷᱟᱜᱼᱟ? ᱪᱮᱫ ᱯᱮ ᱥᱩᱵᱤᱫᱷᱟᱜᱼᱟ? ᱡᱮᱛᱮ ᱵᱮᱲᱮ ᱩᱱᱤ ᱰᱷᱚᱲᱟ ᱨᱮᱯᱮ ᱟᱬᱜᱚᱭᱮᱭᱟ᱾ ᱦᱮᱸ? ᱟᱵᱚ ᱢᱟ ᱥᱮᱫᱟᱭ ᱠᱷᱚᱱ ᱢᱮᱱᱟᱜᱼᱟ᱾ ᱦᱳᱭ᱾ ᱡᱚᱱᱢᱚᱜ ᱟᱢ ᱡᱟᱦᱟᱸ ᱞᱮᱠᱟ, ᱨᱩᱣᱟᱹᱲᱟᱢ ᱚᱱᱠᱟ᱾ ᱦᱳᱭ᱾ ᱩᱱᱤ ᱫᱚ ᱪᱮᱫ? ᱰᱷᱚᱰᱟ ᱢᱟᱢ ᱞᱟ ᱴᱷᱤᱠ ᱟᱠᱟᱜᱼᱟ᱾ ᱦᱮᱸ ᱥᱮ? ᱰᱷᱚᱰᱟᱢ ᱞᱟ ᱴᱷᱤᱠ ᱟᱠᱟᱜᱼᱟ, ᱰᱚᱢ ᱨᱚᱴᱮ ᱩᱨ ᱠᱮᱫᱮ ᱞᱮᱠᱟ ᱞᱟᱛᱟᱨ ᱥᱮᱫ ᱠᱷᱚᱱ ᱩᱨ ᱨᱟᱠᱟᱵ ᱜᱚᱫ ᱠᱟᱭ ᱢᱮ, ᱰᱷᱚᱰᱟ ᱨᱮ ᱠᱷᱟᱸᱡᱚ᱾ ᱵᱟᱝᱟ, ᱜᱚᱡ ᱡᱚᱠᱷᱟ ᱫᱚ ᱦᱩᱱᱟᱹᱝ ᱮᱢᱟ ᱠᱚ ᱠᱷᱟᱱ᱾ ᱟᱹᱰᱤ ᱜᱟᱱ ᱛᱩᱫ ᱠᱚ ᱵᱟᱭ ᱦᱩᱭᱩᱜᱼᱟ, ᱢᱤᱫᱴᱟᱝ ᱜᱮ ᱫᱚ᱾ ᱵᱟᱝᱟ, ᱜᱚᱡ ᱡᱚᱠᱷᱟ ᱫᱚ ᱦᱩᱱᱟᱹᱝ ᱞᱩᱜᱽᱲᱤ ᱮᱢᱟ ᱠᱚ ᱨᱮᱦᱚᱸ ᱜᱟᱱᱚᱜ ᱜᱮᱭᱟ, ᱟᱨ ᱟᱹᱜᱩ ᱛᱚᱨᱟᱭ ᱠᱷᱟᱱ ᱞᱩᱜᱽᱲᱤ ᱟᱹᱰᱤ ᱛᱮᱫ ᱦᱟᱱᱛᱮ ᱱᱟᱛᱮ᱾ ᱪᱮᱫ? ᱦᱳᱭ, ᱟᱫᱚ ᱮᱱᱠᱷᱟᱱ ᱟᱞᱮ ᱦᱚᱸᱞᱮ ᱥᱩᱵᱤᱫᱷᱟᱜᱼᱟ᱾ ᱦᱮᱸ᱾ ᱡᱚᱠᱷᱚᱱ ᱦᱟᱸᱜ ᱩᱨ ᱜᱚᱫ ᱠᱟᱭ ᱢᱟ ᱰᱷᱚᱰᱟ ᱨᱮ ᱟᱬᱜᱚ᱾ ᱡᱚᱠᱷᱚᱱ ᱟᱫᱚ ᱚᱱᱠᱟ ᱜᱮ ᱠᱷᱟᱹᱞᱤ ᱤᱱᱟᱹ ᱥᱩᱢᱩᱝ ᱫᱚ ᱵᱟᱝᱟ, ᱦᱮᱸ᱾ ᱱᱟᱦᱟᱜ ᱟᱹᱞᱤᱧ ᱫᱚ ᱟᱵᱚ ᱫᱩᱣᱟᱹᱨ ᱜᱟᱱᱟᱰᱤ ᱡᱚᱭᱚ ᱥᱮᱱ ᱛᱟᱲᱟᱢ ᱨᱮ ᱵᱩᱠᱟᱹ ᱵᱟᱝ ᱛᱚᱯᱟ ᱠᱟᱛᱮ ᱫᱩᱣᱟᱹᱨ ᱜᱟᱱᱟᱰᱤ ᱨᱮ ᱮᱱᱠᱷᱟᱱ ᱜᱮ ᱵᱩᱠᱟᱹ ᱵᱚᱱ ᱛᱚᱯᱟᱭᱟ᱾ ᱦᱳᱭ᱾ ᱩᱜᱽᱞᱤ ᱥᱟᱨ ᱛᱮ ᱵᱟᱝ ᱜᱷᱟᱰᱞᱟᱜ ᱠᱟᱛᱮ, ᱥᱩᱭ ᱥᱟᱹᱵᱲᱤ ᱛᱮ ᱜᱷᱟᱰᱞᱟᱜ ᱠᱟᱛᱮ ᱵᱩᱠᱟᱹ ᱵᱚᱱ ᱛᱚᱯᱟᱭᱟ᱾ ᱟᱪᱪᱷᱟ᱾ ᱚᱱᱟ ᱛᱮᱜᱮ ᱞᱮ ᱢᱮᱱᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱵᱟᱹᱱᱩᱜ ᱱᱟᱦᱟᱜ᱾ ᱟᱫᱚ ᱚᱱᱠᱟ ᱜᱮ ᱟᱨᱦᱚᱸ ᱜᱩᱡᱩᱜ ᱵᱩᱨᱩ ᱨᱮ ᱚᱠᱟ ᱚᱠᱟ ᱞᱮᱠᱟᱱ ᱞᱮᱠ ᱞᱟᱠᱪᱟᱨ ᱯᱚᱲᱛᱟ ᱵᱟᱹᱱᱩᱜ ᱟᱱᱟ, ᱱᱤᱛᱚᱜ ᱚᱱᱟ ᱯᱟᱹᱨᱤ ᱵᱚᱱ ᱟᱸᱡᱚᱢᱟ᱾ ᱟᱪᱪᱷᱟ᱾ ᱜᱩᱡᱩᱜ ᱵᱩᱨᱩ ᱨᱮ ᱟᱵᱚ ᱥᱟᱶᱛᱟ ᱟᱹᱨᱤ᱾ ᱠᱷᱚᱱ ᱜᱮ ᱢᱮᱱᱟᱜ ᱡᱩᱨᱤ ᱯᱟᱹᱨᱤ᱾ ᱦᱮᱸ? ᱜᱚᱡ ᱦᱚᱲᱢᱚ ᱜᱮᱥᱮ ᱪᱟᱞᱟᱜ ᱱᱚᱨᱚᱠ ᱯᱩᱨᱤ, ᱡᱤᱣᱤ ᱡᱤᱵᱚᱱ ᱪᱟᱞᱟᱜ ᱥᱚᱨᱚᱜ ᱯᱩᱨᱤ᱾ ᱦᱳᱭ᱾ ᱜᱚᱭᱟ ᱵᱚᱸᱜᱟ ᱨᱮ ᱮᱱᱟᱝ ᱟᱢ ᱫᱚᱢ ᱡᱟᱹᱛᱤ ᱛᱟᱞᱟ, ᱦᱮᱸ? ᱛᱚᱵᱮ ᱮᱱᱟᱝ ᱟᱢ ᱫᱚᱢ ᱵᱚᱸᱜᱟ ᱛᱟᱞᱟ᱾ ᱦᱳᱭ᱾ ᱱᱚᱣᱟ ᱦᱚᱸ ᱵᱚᱠᱚᱧ ᱟᱹᱰᱤ ᱥᱟᱹᱨᱤ ᱠᱟᱛᱷᱟ ᱠᱟᱱ ᱜᱮᱭᱟ᱾ ᱥᱟᱹᱨᱤ ᱜᱮ᱾ ᱟᱹᱛᱩ ᱴᱚᱞᱟ ᱨᱮ ᱡᱟᱦᱟᱸᱭ ᱠᱚ ᱜᱚᱡ ᱜᱩᱨ ᱞᱮᱱᱠᱷᱟᱱ, ᱦᱮᱸ? ᱩᱱ ᱡᱚᱦᱚᱜ ᱟᱹᱰᱤ ᱟᱹᱰᱤ ᱞᱮᱠᱟᱱ ᱞᱮᱠ ᱞᱟᱹᱠᱛᱤ ᱜᱮ ᱞᱟᱜᱟᱜᱼᱟ᱾ ᱦᱳᱭ᱾ ᱟᱨ ᱱᱚᱣᱟ ᱞᱮᱠ ᱞᱟᱹᱠᱛᱤ ᱫᱚ ᱡᱚᱱᱢᱚ ᱡᱚᱠᱷᱟᱡ ᱡᱟᱦᱟᱸ ᱛᱤᱱᱟᱹᱜ ᱞᱮᱠ ᱞᱟᱹᱠᱛᱤ ᱠᱚᱵᱚᱱ ᱞᱟᱜᱟᱛᱮᱜᱼᱟ, ᱦᱮᱸ? ᱚᱱᱟ ᱜᱮ ᱵᱚᱠᱚᱧ ᱵᱚᱱ ᱜᱚᱡ ᱜᱩᱨ ᱞᱮᱱᱠᱷᱟᱱ ᱡᱩᱜᱮ ᱡᱩᱜᱮ ᱞᱟᱹᱜᱤᱫ ᱵᱚᱱ ᱠᱷᱟᱨᱚᱡ ᱨᱩᱣᱟᱹᱲ ᱠᱟᱜ ᱠᱟᱱᱟ᱾ ᱟᱪᱪᱷᱟ᱾ ᱡᱚᱱᱢᱚ ᱦᱤᱞᱳᱜ ᱦᱟᱴᱟᱜ ᱛᱮᱜᱮ ᱫᱷᱟᱹᱭ ᱵᱩᱰᱷᱤ ᱱᱟᱞᱟ ᱫᱚ ᱦᱮᱨᱢᱮᱫ ᱤᱫᱤᱭᱟ᱾ ᱦᱮᱸ᱾ ᱜᱚᱡ ᱜᱩᱨ ᱦᱤᱞᱳᱜ ᱦᱟᱴᱟᱜ ᱛᱮ ᱫᱷᱟᱹᱭ ᱦᱟᱲᱟᱢ ᱥᱟᱨᱟ ᱫᱚ ᱦᱮᱨᱢᱮᱫ ᱤᱫᱤᱭᱟ᱾ ᱦᱮᱨᱢᱮᱫ ᱤᱫᱤᱭᱟ᱾ ᱜᱚᱡ ᱜᱩᱨ ᱦᱤᱞᱳᱜ ᱡᱚᱠᱷᱚᱱ ᱢᱟᱨᱟ ᱯᱟᱨᱠᱚᱢ ᱞᱟᱛᱟᱨ ᱨᱮ ᱠᱷᱟᱨᱚᱡ ᱞᱮᱠᱟ ᱛᱮᱜᱮ ᱜᱩᱞᱟᱹ ᱵᱚᱱ ᱜᱩᱨᱤᱡᱟ᱾ ᱦᱮᱸ᱾ ᱡᱚᱱᱢᱚ ᱡᱚ ᱪᱩᱨᱩᱡ ᱦᱩᱲᱩ ᱦᱚᱸᱵᱚᱱ ᱫᱚᱦᱚ ᱞᱮᱜᱼᱟ᱾ ᱦᱮᱸ᱾ ᱚᱱᱟ ᱦᱚᱸ ᱜᱚᱡ ᱦᱚᱲᱟᱜ ᱛᱤ ᱠᱷᱚᱱ ᱟᱛᱟᱨ ᱨᱩᱣᱟᱹᱲ ᱠᱟᱛᱮ ᱜᱩᱞᱟᱹ ᱜᱩᱨᱤᱡ ᱪᱮᱛᱟᱱ ᱨᱮᱵᱚᱱ ᱫᱚᱦᱚᱭᱟ᱾ ᱫᱚᱦᱚᱭᱟ᱾ ᱟᱨ ᱯᱷᱟᱨᱪᱟ ᱞᱩᱜᱽᱲᱤ ᱨᱮᱵᱚᱱ ᱜᱷᱮᱸᱴ ᱫᱚᱦᱚᱭᱟ᱾ ᱡᱚᱱᱢᱚ ᱡᱚ ᱵᱚᱠᱚᱧ ᱵᱟᱹᱴᱤ ᱫᱟᱜ ᱵᱚᱱ, ᱱᱚᱣᱟ ᱫᱟᱜ ᱦᱚᱸᱵᱚᱱ ᱞᱟᱹᱠᱛᱤ ᱞᱮᱫ ᱜᱮᱭᱟ᱾ ᱦᱳᱭ᱾ ᱡᱚᱱᱢᱚ ᱡᱚᱦᱚᱜ ᱥᱟᱥᱟᱝ ᱦᱚᱸᱵᱚᱱ ᱞᱟᱹᱠᱛᱤ ᱞᱮᱫ ᱜᱮᱭᱟ᱾ ᱞᱟᱹᱠᱛᱤ ᱞᱮᱫ᱾ ᱟᱫᱚ ᱚᱱᱟ ᱵᱟᱹᱴᱤ ᱨᱮᱜᱮ ᱫᱟᱜ ᱫᱚ ᱫᱩᱞ ᱠᱟᱛᱮ ᱡᱚᱱᱢᱚ ᱡᱚᱦᱚᱜ ᱡᱟᱦᱟᱸ ᱵᱟᱪᱷᱟᱣ ᱥᱟᱥᱟᱝ, ᱚᱱᱟ ᱦᱚᱸ ᱠᱷᱟᱨᱚᱡ ᱨᱩᱣᱟᱹᱲ ᱞᱮᱠᱟ ᱛᱮᱜᱮ ᱵᱟᱹᱴᱤ ᱫᱟᱜ ᱨᱮ ᱞᱮᱣᱦᱟ ᱠᱟᱛᱮ ᱜᱚᱡ ᱦᱚᱲᱟᱜ ᱛᱤ ᱡᱟᱸᱜᱟ ᱟᱨ ᱢᱮᱫᱦᱟ ᱫᱚᱵᱚᱱ ᱟᱹᱨᱩᱵ ᱮᱫᱟ᱾ ᱡᱚᱱᱢᱚ ᱡᱚᱦᱚᱜ ᱵᱚᱠᱚᱧ ᱡᱟᱦᱟᱸ ᱵᱟᱹᱴᱤ ᱴᱷᱤᱲᱤᱡ ᱴᱷᱤᱲᱤᱡ ᱵᱚᱱ ᱫᱟᱜ ᱥᱟᱰᱮ ᱞᱮᱜᱼᱟ, ᱦᱮᱸ᱾ ᱚᱱᱟ ᱜᱮ ᱜᱚᱡ ᱜᱩᱨ ᱦᱤᱞᱳᱜ ᱢᱩᱣᱟᱹᱨᱤ ᱵᱟᱹᱴᱤ ᱞᱮᱠᱟ ᱛᱮᱵᱚᱱ ᱠᱷᱟᱨᱚᱡᱮᱜᱼᱟ᱾ ᱦᱳᱭ᱾ ᱡᱚᱱᱢᱚ ᱡᱚᱦᱚᱜ ᱡᱟᱦᱟᱸ ᱥᱟᱛᱮ ᱥᱟᱹᱲᱤᱢ ᱵᱚᱱ ᱫᱟᱜ ᱥᱟᱰᱮ ᱞᱮᱜᱼᱟ, ᱚᱱᱟ ᱜᱮ ᱜᱚᱡ ᱜᱩᱨ ᱦᱤᱞᱳᱜ ᱥᱟᱛᱮ ᱥᱟᱹᱲᱤᱢ ᱵᱚᱲᱛᱮ ᱥᱮᱸᱜᱮᱞ ᱛᱮᱵᱚᱱ ᱤᱫᱤ ᱛᱟᱨᱟᱭᱟ᱾ ᱤᱫᱤ ᱛᱟᱨᱟᱭᱟ᱾ ᱠᱷᱟᱹᱞᱤ ᱱᱤᱱᱟᱹᱜ ᱨᱮᱫᱚ ᱵᱟᱝ ᱠᱷᱟᱨᱚᱡ ᱪᱟᱵᱟᱜᱼᱟ᱾ ᱦᱳᱭ᱾ ᱟᱨᱚ ᱥᱟᱨᱮᱡ ᱟᱠᱟᱱ ᱵᱟᱠᱷᱨᱟ ᱵᱟᱠᱷᱨᱟ ᱫᱚ ᱵᱷᱟᱸᱰᱟᱱ ᱠᱟᱹᱢᱤ ᱦᱚᱨᱟ ᱟᱨ ᱡᱤᱞᱤᱧ ᱰᱟᱦᱟᱨ ᱵᱚᱱ ᱠᱷᱟᱨᱚᱡ ᱨᱩᱣᱟᱹᱲ ᱠᱟᱜ ᱠᱟᱱᱟ᱾ ᱟᱪᱪᱷᱟ᱾ ᱡᱚᱱᱢᱚ ᱡᱚᱦᱚᱜ ᱵᱚᱠᱚᱧ ᱡᱟᱦᱟᱸ ᱦᱚᱞᱟ ᱪᱩᱨᱩᱡ ᱛᱮ ᱜᱤᱫᱽᱨᱟᱹ ᱵᱚᱱ ᱦᱟᱹᱨ ᱢᱩᱸᱰᱟᱹ ᱞᱮᱫᱮᱭᱟ, ᱦᱮᱸ᱾ ᱚᱱᱟ ᱜᱮ ᱜᱚᱡ ᱜᱩᱨ ᱠᱟᱛᱮ ᱵᱷᱟᱸᱰᱟᱱ ᱠᱟᱹᱢᱤ ᱦᱚᱨᱟ ᱨᱮ ᱟᱵᱚ ᱫᱚ ᱵᱷᱟᱱᱰᱟᱨᱤ ᱵᱚᱱᱫᱷ ᱞᱮᱠᱟᱛᱮ ᱵᱚᱱ ᱠᱷᱟᱨᱚᱡᱮᱜᱼᱟ᱾ ᱟᱪᱪᱷᱟ᱾ ᱡᱚᱱᱢᱚ ᱡᱚᱦᱚᱜ ᱡᱟᱦᱟᱸ ᱵᱩᱠᱟᱹ ᱛᱚᱯᱟ ᱪᱮᱛᱟᱱ, ᱦᱚᱞᱟ ᱪᱩᱨᱩᱡ ᱪᱮᱛᱟᱱ ᱨᱮ ᱯᱮ ᱡᱚᱱ ᱛᱟᱝ ᱦᱟᱺᱰᱤ ᱵᱚᱱ ᱵᱚᱸᱜᱟ ᱞᱮᱜᱼᱟ᱾ ᱦᱮᱸ᱾ ᱚᱱᱟ ᱜᱮ ᱵᱚᱠᱚᱧ ᱜᱚᱡ ᱜᱩᱨ ᱠᱟᱛᱮ ᱟᱵᱚ ᱫᱚ ᱵᱷᱟᱸᱰᱟᱱ ᱠᱟᱹᱢᱤ ᱦᱚᱨᱟ ᱨᱮ ᱠᱟᱸᱛ ᱠᱟᱹᱴᱷᱤ ᱦᱟᱺᱰᱤ ᱞᱮᱠᱟᱛᱮ ᱵᱚᱱ ᱠᱷᱟᱨᱚᱡᱮᱜᱼᱟ᱾ ᱚᱱᱠᱟ ᱜᱮ ᱡᱤᱞᱤᱧ ᱰᱟᱦᱟᱨ ᱛᱩᱯᱩ ᱱᱟᱹᱭ ᱜᱷᱟᱴ ᱨᱮᱦᱚᱸ, ᱦᱮᱸ᱾ ᱡᱚᱱᱢᱚ ᱡᱚᱦᱚᱜ ᱡᱟᱦᱟᱸ ᱦᱤᱥᱟᱹ ᱱᱚᱡᱚᱨ ᱟᱦᱟ ᱟᱦᱞᱟ ᱠᱷᱚᱱ ᱫᱟᱨᱟᱢᱚᱜ ᱞᱟᱹᱜᱤᱫ ᱥᱚᱥᱚ ᱵᱚᱱ ᱫᱚᱦᱚ ᱞᱮᱜᱼᱟ᱾ ᱚᱱᱟ ᱜᱮ ᱵᱚᱠᱚᱧ ᱜᱚᱡ ᱜᱩᱨ ᱠᱟᱛᱮ ᱛᱩᱯᱩ ᱱᱟᱹᱭ ᱜᱷᱟᱴ ᱨᱮ ᱢᱟᱨᱟᱝ ᱵᱩᱨᱩᱣᱟᱜ ᱯᱤᱸᱰ ᱨᱮ ᱥᱚᱥᱚ ᱵᱚᱱ ᱠᱷᱟᱨᱚᱡ ᱨᱩᱣᱟᱹᱲ ᱠᱟᱜ ᱠᱟᱱᱟ᱾ ᱤᱠᱷᱟᱹᱱ ᱵᱚᱠᱚᱧ ᱱᱟᱦᱟᱜ ᱟᱹᱞᱤᱧ ᱫᱚ ᱢᱤᱢᱤᱫᱴᱟᱝ ᱦᱚᱲ ᱚᱲᱟᱜ ᱠᱷᱚᱱ ᱯᱮᱭᱟ ᱯᱤᱴᱷᱟᱹ ᱵᱟᱝ ᱤᱫᱤ ᱛᱚᱨᱟ ᱠᱟᱛᱮ ᱫᱚᱠᱟᱱ ᱵᱮᱱᱟᱣ ᱢᱤᱴᱷᱟᱹ ᱞᱟᱹᱰᱩ ᱵᱚᱱ ᱵᱚᱸᱜᱟᱭᱟ, ᱦᱮᱸ᱾ ᱪᱮ ᱥᱚᱥᱚ ᱦᱚᱸ ᱵᱟᱝ ᱵᱚᱱ ᱤᱫᱤ ᱛᱚᱨᱟᱭᱟ᱾ ᱵᱟᱝ᱾ ᱠᱷᱟᱹᱞᱤ ᱤᱱᱟᱹ ᱥᱩᱢᱩᱝ ᱫᱚ ᱵᱟᱝᱟ, ᱱᱟᱦᱟᱜ ᱟᱹᱞᱤᱧ ᱫᱚ ᱡᱟᱝ ᱵᱟᱦᱟ ᱢᱟᱞᱟ ᱠᱟᱛᱮ ᱟᱵᱚ ᱥᱟᱶᱛᱟ ᱨᱤᱱᱤᱡ ᱦᱚᱲ ᱦᱟᱲᱟᱢ ᱴᱷᱮᱱ ᱵᱟᱝ ᱦᱚᱦᱚ ᱢᱩᱰᱟᱹ ᱠᱟᱛᱮ, ᱦᱮᱸ᱾ ᱟᱵᱚ ᱫᱚ ᱵᱟᱹᱨᱤ ᱴᱷᱮᱱ ᱜᱮᱵᱚᱱ ᱦᱚᱦᱚ ᱢᱩᱰᱟᱹᱜᱼᱟ᱾ ᱟᱪᱪᱷᱟ᱾ ᱚᱱᱟ ᱛᱮᱜᱮ ᱵᱚᱠᱚᱧ ᱞᱮ ᱢᱮᱱᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱦᱳᱭ᱾ ᱟᱫᱚ ᱚᱱᱠᱟ ᱜᱮ ᱟᱨᱚ ᱵᱟᱯᱞᱟ ᱵᱤᱦᱟᱹ ᱨᱮ ᱚᱠᱟ ᱚᱠᱟ ᱞᱮᱠᱟ ᱞᱮᱠ ᱞᱟᱹᱠᱛᱤ ᱠᱚ ᱯᱚᱲᱛᱟ ᱵᱟᱹᱱᱩᱜᱼᱟ, ᱱᱤᱛᱚᱜ ᱚᱱᱟ ᱯᱟᱹᱨᱤ ᱵᱚᱱ ᱟᱸᱡᱚᱢᱟ᱾ ᱟᱪᱪᱷᱟ᱾ Hello, hello, hello. Hello, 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 hello. ᱜᱤᱨᱟᱹ ᱜᱟᱹᱰᱤᱢ ᱪᱟᱞᱟᱜ ᱫᱤᱱ ᱟᱢᱟᱜ ᱥᱟᱶᱛᱟ ᱵᱟᱦᱟ ᱵᱟᱯᱞᱟ᱾ ᱦᱮᱸ᱾ ᱥᱟᱸᱜᱮ ᱵᱟᱹᱨᱭᱟᱹᱛ ᱵᱟᱹᱜᱤ ᱠᱟᱛᱮᱢ ᱪᱟᱞᱟᱜ ᱫᱤᱠᱩ ᱵᱟᱯᱞᱟ᱾ ᱪᱟᱞᱟᱜ ᱫᱤᱠᱩ ᱵᱟᱯᱞᱟ᱾ ᱵᱟᱢ ᱵᱟᱲᱟᱭᱟ ᱛᱩᱢᱫᱟᱜ ᱴᱟᱢᱟᱠ ᱟᱨ ᱜᱩᱲᱤ ᱜᱷᱚᱱᱴᱟ ᱞᱩᱞᱩ᱾ ᱦᱳᱭ᱾ ᱟᱹᱜᱤᱞ ᱥᱮᱨᱣᱟ ᱠᱷᱚᱱᱟᱜ ᱟᱹᱰᱤ, ᱟᱹᱰᱤ ᱛᱮᱫ ᱮᱢ ᱟᱹᱞᱩ᱾ ᱟᱹᱰᱤ ᱛᱮᱫ ᱮᱢ ᱟᱹᱞᱩ᱾ ᱰᱷᱚᱝ ᱜᱟᱹᱥᱤ ᱵᱟᱡ ᱵᱟᱡᱽᱱᱟ ᱟᱨ ᱫᱷᱩᱵᱤ ᱱᱟᱪᱚᱱᱤ, ᱦᱮᱸ᱾ ᱴᱚᱞᱟ ᱯᱟᱲᱟ ᱦᱟᱲᱟᱢ ᱠᱚᱲᱟ ᱠᱚᱭᱚᱜ ᱠᱟᱭ ᱵᱚᱱ᱾ ᱟᱪᱪᱷᱟ᱾ ᱱᱚᱣᱟ ᱦᱚᱸ ᱟᱹᱰᱤ ᱥᱟᱹᱨᱤ ᱠᱟᱛᱷᱟ ᱠᱟᱱ ᱜᱮᱭᱟ᱾ ᱥᱟᱹᱨᱤ ᱜᱮ᱾ ᱟᱹᱜᱤᱞ ᱠᱟᱞ ᱨᱮᱫᱚ ᱟᱵᱚ ᱥᱟᱨᱱᱟ ᱥᱟᱶᱛᱟ ᱨᱮ ᱫᱤᱠᱩ ᱵᱟᱯᱞᱟ ᱫᱚ ᱵᱟᱝ ᱛᱟᱦᱮᱸ ᱠᱟᱱᱟ᱾ ᱵᱟᱝ, ᱚᱱᱟ ᱫᱚ ᱟᱵᱚ ᱥᱟᱶᱛᱟ ᱨᱮ ᱫᱤᱠᱩ ᱵᱟᱯᱞᱟ ᱵᱟᱝ ᱛᱟᱦᱮᱸ ᱠᱟᱱᱟ᱾ ᱟᱪᱪᱷᱟ᱾ ᱟᱫᱚ ᱟᱵᱚ ᱥᱟᱶᱛᱟ ᱨᱮ ᱫᱤᱠᱩ ᱵᱟᱯᱞᱟ ᱫᱚ ᱵᱟᱝ ᱛᱟᱦᱮᱸ ᱠᱟᱱᱟ, ᱱᱚᱣᱟ ᱫᱚ ᱦᱤᱱᱫᱩ ᱫᱷᱚᱨᱚᱢ ᱦᱚᱲ ᱠᱚᱣᱟᱜ ᱠᱟᱱᱟ᱾ ᱦᱮᱸ᱾ ᱟᱵᱚ ᱥᱟᱨᱱᱟ ᱥᱟᱶᱛᱟ ᱨᱮᱱᱟᱜ ᱥᱮᱬᱟ ᱵᱟᱯᱞᱟ, ᱥᱟᱸᱜᱮ ᱵᱟᱹᱨᱭᱟᱹᱛ ᱟᱨ ᱫᱩᱣᱟᱹᱨ ᱵᱟᱯᱞᱟ ᱠᱟᱱᱟ᱾ ᱟᱪᱪᱷᱟ᱾ ᱛᱩᱢᱫᱟᱜ ᱴᱟᱢᱟᱠ ᱵᱟᱡ ᱵᱟᱡᱽᱱᱟ ᱛᱮ ᱟᱹᱛᱩ ᱴᱚᱞᱟ ᱟᱸᱫᱳᱲᱚᱜᱼᱟ᱾ ᱦᱳᱭ᱾ ᱟᱨ ᱡᱚᱠᱷᱚᱱ ᱱᱟᱣᱟ ᱵᱟᱹᱦᱩ ᱟᱹᱜᱩ ᱥᱮᱴᱮᱨᱚᱜᱼᱟ, ᱩᱱ ᱡᱚᱦᱚᱜ ᱟᱹᱰᱤ ᱟᱹᱰᱤ ᱞᱮᱠᱟᱱ ᱞᱮᱠ ᱞᱟᱹᱠᱛᱤ ᱜᱮ ᱞᱟᱜᱟᱜᱼᱟ᱾ ᱞᱟᱜᱟᱜᱼᱟ᱾ ᱱᱟᱣᱟ ᱵᱟᱹᱦᱩ ᱫᱟᱹᱣᱲᱟᱹ ᱪᱮᱛᱟᱱ ᱨᱮ ᱫᱩᱲᱩᱵ ᱠᱟᱛᱮ ᱵᱟᱹᱦᱩ ᱡᱟᱶᱟᱭ ᱫᱚᱵᱚᱱ ᱤᱛᱩᱫ ᱥᱤᱸᱫᱩᱨ ᱠᱤᱱᱟ᱾ ᱦᱳᱭ, ᱤᱛᱩᱫ ᱥᱤᱸᱫᱩᱨ ᱦᱚᱪᱚ ᱠᱤᱱᱟ ᱵᱚᱱ᱾ ᱦᱳᱭ, ᱟᱹᱠᱤᱱ ᱟᱹᱠᱤᱱ ᱜᱮ᱾ ᱵᱟᱹᱦᱩ ᱡᱟᱶᱟᱭ ᱡᱚᱠᱷᱚᱱ ᱵᱚᱱ ᱤᱛᱩᱫ ᱥᱤᱸᱫᱩᱨ ᱦᱚᱪᱚᱭᱮᱫ ᱠᱤᱱᱟ, ᱚᱱᱟ ᱛᱟᱭᱱᱚᱢ ᱩᱱᱠᱤᱱ ᱫᱚ ᱠᱟᱫᱚ ᱦᱮᱴᱤᱡ ᱞᱟᱜᱟᱫ ᱩᱢ ᱜᱷᱟᱴ ᱛᱮᱵᱚᱱ ᱤᱫᱤ ᱠᱤᱱᱟ᱾ ᱤᱫᱤ ᱠᱤᱱᱟ᱾ ᱩᱢ ᱜᱷᱟᱴ ᱨᱮ ᱟᱫᱚ ᱱᱟᱣᱟ ᱵᱟᱹᱦᱩ ᱠᱩᱲᱤ ᱯᱮ ᱴᱤᱠᱟᱹ ᱜᱷᱟᱴ ᱥᱤᱸᱫᱩᱨ ᱮ ᱮᱨᱟ᱾ ᱦᱳᱭ᱾ ᱚᱱᱟ ᱛᱟᱭᱱᱚᱢ ᱜᱷᱟᱴ ᱛᱮ ᱱᱟᱣᱟ ᱵᱟᱹᱦᱩ ᱠᱩᱲᱤ ᱫᱚᱭ ᱟᱬᱜᱚ ᱪᱟᱞᱟᱜᱼᱟ᱾ ᱟᱨ ᱜᱷᱟᱴ ᱠᱷᱚᱱ ᱱᱟᱣᱟ ᱵᱟᱹᱦᱩ ᱠᱩᱲᱤ ᱯᱮᱨᱮᱡ ᱞᱚᱴᱟ ᱫᱟᱜ ᱫᱤᱯᱤᱞ ᱠᱟᱛᱮ ᱚᱰᱚᱠ ᱦᱤᱡᱩᱜᱼᱟᱭ᱾ ᱟᱨ ᱱᱟᱣᱟ ᱡᱟᱶᱟᱭ ᱦᱚᱸ ᱩᱢ ᱨᱟᱠᱟᱵ ᱠᱟᱛᱮ ᱪᱟᱸᱫᱚ ᱨᱟᱠᱟᱵ ᱢᱚᱦᱰᱟ ᱯᱮ ᱫᱷᱟᱣ ᱥᱟᱨᱮ ᱛᱮᱨᱟᱝᱟ᱾ ᱟᱪᱪᱷᱟ᱾ ᱟᱨ ᱚᱱᱟ ᱛᱮᱨᱟᱝ ᱥᱟᱨ ᱯᱮ ᱫᱷᱟᱣ ᱱᱟᱣᱟ ᱵᱟᱹᱦᱩ ᱠᱩᱲᱤ ᱚᱱᱟ ᱯᱮᱨᱮᱡ ᱞᱚᱴᱟ ᱫᱟᱜ ᱫᱤᱯᱤᱞ ᱠᱟᱛᱮ ᱜᱮ ᱦᱟᱞᱟᱝ ᱨᱩᱣᱟᱹᱲᱟ᱾ ᱟᱪᱪᱷᱟ᱾ ᱮᱱᱠᱷᱟᱱ ᱟᱯᱮ ᱱᱟᱦᱟᱜ ᱟᱹᱰᱤ ᱫᱚ ᱠᱟᱫᱚ ᱦᱟᱹᱴᱤ ᱵᱟᱝ ᱵᱚᱱ ᱠᱟᱫᱚ ᱦᱟᱹᱴᱤᱜ ᱠᱟᱱᱟ᱾ ᱵᱟᱝ᱾ ᱱᱟᱣᱟ ᱡᱟᱶᱟᱭ ᱛᱮᱨᱟᱝ ᱥᱟᱨ ᱦᱚᱸ ᱵᱟᱝ ᱵᱚᱱ ᱛᱤᱨᱩᱵᱟ᱾ ᱵᱟᱝ᱾ ᱠᱷᱟᱹᱞᱤ ᱤᱱᱟᱹ ᱥᱩᱢᱩᱝ ᱫᱚ ᱵᱟᱝᱟ, ᱱᱟᱦᱟᱜ ᱟᱹᱰᱤ ᱫᱚ ᱵᱟᱯᱞᱟ ᱦᱚᱸ ᱟᱵᱚ ᱥᱟᱨᱱᱟ ᱥᱟᱶᱛᱟ ᱨᱮᱱᱟᱜ ᱥᱟᱸᱜᱮ ᱵᱟᱹᱨᱭᱟᱹᱛ ᱟᱨ ᱫᱩᱣᱟᱹᱨ ᱵᱟᱯᱞᱟ ᱵᱟᱝ ᱠᱟᱛᱮ ᱫᱤᱠᱩ ᱵᱟᱯᱞᱟ ᱵᱚᱱ ᱵᱟᱯᱞᱟᱜ ᱠᱟᱱᱟ᱾ ᱵᱟᱯᱞᱟᱜ ᱠᱟᱱᱟ᱾ ᱥᱟᱸᱜᱮ ᱵᱟᱹᱨᱭᱟᱹᱛ ᱦᱚᱸ ᱜᱚᱢᱠᱮ ᱠᱷᱩᱵ ᱡᱳᱨ ᱜᱮ ᱟᱸᱴ ᱫᱚ᱾ ᱪᱮᱫ? ᱟᱹᱰᱤ ᱟᱸᱴᱟᱭ ᱠᱩᱫᱩᱢ ᱟᱢᱟ, ᱠᱷᱟᱹᱞᱤ ᱧᱩᱛᱩᱢ ᱦᱚᱸ ᱵᱟᱢ ᱧᱩᱛᱩᱢ ᱫᱟᱲᱮᱭᱟᱜᱼᱟ᱾ ᱪᱮᱦᱨᱟ ᱠᱩᱲᱤᱢ ᱫᱮᱠᱷᱟᱣ ᱟᱢᱟ, ᱢᱮᱛᱟᱢᱟᱹᱧ ᱚᱱᱟ ᱠᱩᱫᱩᱢ ᱧᱩᱛᱩᱢ ᱢᱮ ᱟᱨ ᱱᱩᱭ ᱠᱩᱲᱤ ᱧᱮᱞ ᱢᱮ᱾ ᱡᱟᱦᱟᱸᱭ ᱜᱮ ᱱᱟᱦᱟᱜ ᱤᱧ ᱫᱮᱠᱷᱟᱣ ᱟᱢᱟ᱾ ᱢᱟᱥᱮ ᱵᱤᱰᱟᱹᱣ ᱟᱹᱧ ᱢᱮ᱾ ᱵᱟᱢ ᱞᱟᱹᱭ ᱫᱟᱲᱮᱭᱟᱜᱼᱟ᱾ ᱡᱩᱫᱤᱧ ᱞᱟᱹᱭ ᱟᱠᱟᱫᱼᱟ᱾ ᱧᱩᱛᱩᱢ ᱫᱚ ᱵᱟᱞᱟ ᱠᱷᱩᱵ ᱜᱮ ᱟᱸᱴᱟ ᱠᱩᱫᱩᱢ ᱧᱩᱛᱩᱢ᱾ ᱦᱳᱭᱟ, ᱠᱩᱫᱩᱢ ᱵᱤᱰᱟᱹᱣ ᱟᱹᱧ ᱢᱮ, ᱢᱟ ᱵᱮᱥ ᱫᱷᱟᱨᱟᱭ ᱵᱟᱪᱷᱟᱣ ᱟᱹᱧ ᱢᱮ, ᱵᱟᱹᱠᱤ ᱡᱟᱦᱟᱸ ᱞᱮᱠᱟ ᱞᱟᱸᱜᱟ ᱞᱟᱸᱜᱟᱭ ᱵᱤᱱ ᱵᱟᱝ ᱮ᱾ ᱟᱪᱪᱷᱟ, ᱫᱮᱠᱷᱟᱣ ᱫᱚ ᱢᱟᱲᱟᱝ ᱵᱟᱹᱧ ᱫᱮᱠᱷᱟᱣ ᱟᱢ ᱠᱟᱱᱟ᱾ ᱢᱟᱱᱮ ᱞᱟᱹᱭ ᱢᱟᱲᱟᱝ ᱠᱟᱛᱮ᱾ ᱞᱟᱹᱭ ᱢᱟᱲᱟᱝ ᱠᱟᱛᱮ ᱡᱟᱦᱟᱸᱧ ᱠᱩᱥᱤᱭᱟᱭᱟ ᱩᱱᱤ ᱜᱮ᱾ ᱤᱧ ᱡᱟᱦᱟᱸᱧ ᱠᱩᱥᱤᱭᱟᱭᱟ ᱩᱱᱤ ᱛᱚ? ᱤᱧ ᱚᱱᱟ ᱨᱮᱭᱟᱜ ᱫᱟᱢ ᱡᱚᱛᱚ ᱤᱧ ᱵᱟᱲᱟᱭᱟ᱾ ᱟᱪᱪᱷᱟ᱾ ᱴᱷᱤᱠ ᱜᱮᱭᱟ᱾ ᱫᱤᱱᱟᱹᱢ ᱠᱤᱱᱛᱩ ᱟᱞᱚᱢ ᱵᱟᱝᱟ᱾ ᱵᱟᱹᱧ ᱵᱟᱲᱟᱭᱟ᱾ ᱟᱪᱪᱷᱟ, ᱟᱪᱪᱷᱟ᱾ ᱟᱪᱪᱷᱟ, ᱡᱚᱡᱚᱢ ᱛᱤ ᱛᱮᱢ ᱥᱟᱵ ᱟᱠᱟᱫ ᱛᱟᱢ᱾ ᱡᱚᱡᱚᱢ ᱛᱤ ᱛᱮᱢ ᱥᱟᱵ ᱟᱠᱟᱫ ᱛᱟᱢ, ᱞᱮᱸᱜᱟ ᱛᱤ ᱛᱮᱢ ᱯᱤᱥᱠᱤᱡ ᱵᱟᱲᱟᱭᱮᱫᱟ᱾ ᱦᱳᱭ᱾ ᱟᱨᱦᱚᱸᱢ ᱢᱮᱱᱮᱫᱼᱟ, ᱚᱠᱟᱨᱮᱧ ᱟᱫ ᱟᱠᱟᱫᱼᱟ? ᱪᱮᱫ ᱞᱮᱠᱟ, ᱪᱮᱫ ᱞᱮᱠᱟ? ᱡᱚᱡᱚᱢ ᱛᱤ ᱛᱮᱢ ᱥᱟᱵ ᱟᱠᱟᱫ ᱛᱟᱢ, ᱞᱮᱸᱜᱟ ᱛᱤ ᱛᱮᱢ ᱯᱤᱥᱠᱤᱡ ᱵᱟᱲᱟᱭᱮᱫᱟ᱾ ᱟᱨᱦᱚᱸᱢ ᱢᱮᱱᱮᱫᱼᱟ, ᱚᱠᱟᱨᱮᱧ ᱟᱫ ᱟᱠᱟᱫᱼᱟ? ᱤᱧ ᱥᱟᱵ ᱟᱠᱟᱫ ᱪᱮᱫ ᱠᱷᱟᱹᱛᱤᱨᱤᱧ ᱟᱫᱟ? ᱦᱳᱭ ᱛᱚ, ᱱᱚᱣᱟ ᱨᱮ ᱧᱩᱛᱩᱢ ᱞᱟᱹᱭ ᱢᱮ᱾ ᱡᱚᱡᱚᱢ ᱛᱤ ᱛᱤᱧ ᱥᱟᱵ ᱟᱠᱟᱫ᱾ ᱦᱮᱸ᱾ ᱡᱚᱡᱚᱢ ᱛᱤ ᱛᱤᱧ ᱥᱟᱵ ᱟᱠᱟᱫ᱾ ᱦᱳᱭ᱾ ᱞᱮᱸᱜᱟ ᱛᱤ ᱛᱤᱧ ᱯᱤᱥᱠᱤᱡᱮᱜᱼᱟ᱾ ᱦᱮᱸ᱾ ᱟᱨᱦᱚᱸᱢ ᱢᱮᱱᱮᱜᱼᱟ, ᱚᱠᱟᱨᱤᱧ ᱟᱫ? ᱦᱳᱭ᱾ ᱚᱱᱟ ᱫᱚ ᱚᱠᱟ ᱞᱮᱠᱟᱱ ᱠᱩᱫᱩᱢ ᱛᱟᱢ ᱭᱟ? ᱵᱟᱝᱟ, ᱧᱩᱛᱩᱢ ᱞᱟᱹᱭ ᱢᱮ᱾ ᱱᱚᱣᱟ ᱢᱟ ᱜᱩᱲᱢᱟᱲ ᱜᱤᱧ ᱵᱩᱡᱷᱟᱹᱣ ᱠᱮᱜᱼᱟ, ᱵᱟᱹᱧ ᱞᱟᱹᱭ ᱫᱟᱲᱮᱭᱟᱜᱼᱟ᱾ ᱵᱟᱭ ᱞᱟᱹᱭ ᱫᱟᱲᱮᱭᱟᱜᱼᱟ, ᱮᱱᱠᱷᱟᱱ ᱠᱩᱲᱤ ᱚᱠᱚᱭ ᱦᱚᱸ ᱱᱚᱣᱟ ᱨᱮᱭᱟᱜ ᱧᱩᱛᱩᱢ ᱫᱚ ᱦᱩᱭᱩᱜ ᱠᱟᱱᱟ ᱯᱟᱨᱠᱚᱢ ᱛᱮᱧ᱾ ᱚᱠᱟ ᱞᱮᱠᱟ ᱚᱱᱟ ᱫᱚ? ᱚᱱᱟ ᱫᱚ ᱢᱟᱱᱮ ᱱᱚᱛᱮ ᱠᱷᱚᱱᱮᱢ ᱯᱟᱴᱟᱜ ᱟᱹᱜᱩᱭᱟ ᱡᱚᱡᱚᱢ ᱛᱤ ᱛᱮ ᱱᱚᱝᱠᱟ᱾ ᱦᱮᱸ᱾ ᱡᱟᱦᱟᱸ ᱨᱮ ᱵᱷᱩᱞ ᱟᱠᱟᱱᱟ, ᱚᱸᱰᱮ ᱵᱟᱨᱭᱟ ᱨᱮ ᱨᱟᱜ ᱠᱚ ᱠᱷᱟᱱ ᱟᱨ ᱞᱮᱸᱜᱟ ᱛᱤ ᱛᱮ ᱯᱤᱥᱠᱤᱡᱟ ᱪᱮ ᱵᱟᱝᱟ? ᱟᱨ ᱵᱟᱵᱮᱨ ᱢᱟᱢ ᱥᱟᱵ ᱠᱟᱜ ᱜᱮᱭᱟ ᱡᱚᱡᱚᱢ ᱛᱤ ᱛᱮᱢᱟ᱾ ᱯᱚᱴᱟᱣ ᱮᱱᱟ, ᱯᱚᱴᱟᱣ ᱮᱱᱟ᱾ ᱦᱳᱭ, ᱟᱫᱚ ᱵᱟᱯᱞᱟ ᱦᱚᱸ ᱟᱵᱚ ᱥᱟᱨᱱᱟ ᱥᱟᱶᱛᱟ ᱨᱮᱱᱟᱜ ᱥᱟᱸᱜᱮ ᱵᱟᱹᱨᱭᱟᱹᱛ ᱟᱨ ᱫᱩᱣᱟᱹᱨ ᱵᱟᱯᱞᱟ ᱵᱟᱝ ᱠᱟᱛᱮ ᱫᱤᱠᱩ ᱵᱟᱯᱞᱟ ᱵᱚᱱ ᱵᱟᱯᱞᱟᱜ ᱠᱟᱱᱟ᱾ ᱵᱟᱯᱞᱟᱜ ᱠᱟᱱᱟ᱾ ᱡᱟᱦᱟᱸ ᱪᱮ ᱟᱵᱚ ᱱᱟᱣᱟ ᱵᱟᱹᱦᱩ ᱠᱩᱲᱤ ᱡᱟᱶᱟᱭ ᱚᱲᱟᱜ ᱛᱮ ᱵᱤᱫᱟᱹᱭ ᱠᱚ ᱡᱚᱦᱚᱜ ᱟᱸᱡᱽᱞᱮ ᱦᱩᱲᱩ ᱦᱚᱸ ᱵᱟᱝ ᱵᱚᱱ ᱮᱢᱟ ᱠᱚ ᱠᱟᱱᱟ᱾ ᱥᱮ ᱵᱟᱹᱨᱭᱟᱹᱛ, ᱦᱳᱭ, ᱵᱟᱹᱨᱭᱟᱹᱛ ᱥᱮᱫ ᱮᱱᱮᱡ ᱥᱮᱨᱮᱧ ᱵᱤᱱᱛᱤ ᱵᱟᱠᱷᱮᱬ ᱦᱚᱸ ᱵᱟᱝ ᱛᱟᱦᱮᱱ ᱠᱟᱱᱟ᱾ ᱠᱷᱟᱹᱞᱤ ᱰᱚᱢ ᱜᱟᱹᱥᱤ ᱵᱟᱡᱽ ᱵᱟᱡᱽᱱᱟ ᱟᱨ ᱫᱷᱩᱵᱤ ᱱᱟᱪᱱᱤᱭᱟᱜ ᱠᱷᱤᱞᱰᱩ ᱪᱟᱨᱦᱟᱣ ᱮᱱᱮᱡ ᱜᱮ ᱟᱹᱛᱩ ᱴᱚᱞᱟ ᱦᱟᱲᱟᱢ ᱠᱚᱲᱟ ᱡᱚᱛᱚ ᱛᱤ ᱛᱷᱟᱭᱚ ᱠᱷᱚᱱ ᱯᱩᱨᱤᱭᱟᱹ ᱛᱮᱵᱚᱱ ᱧᱮᱧᱮᱞ ᱠᱟᱱᱟ᱾ ᱧᱮᱧᱮᱞ ᱠᱟᱱᱟ᱾ ᱚᱱᱟ ᱛᱮᱜᱮ ᱯᱩᱭᱞᱩ ᱢᱮᱱᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱯᱚᱲᱛᱟ᱾ ᱟᱫᱚ ᱚᱱᱟ ᱛᱮᱜᱮ ᱢᱟᱨᱟᱝ ᱵᱩᱨᱩᱭ ᱢᱮᱱ ᱟᱠᱟᱫᱟ᱾ ᱟᱪᱪᱷᱟ᱾ ᱢᱟᱨᱟᱝ ᱵᱩᱨᱩ ᱢᱮᱱᱟ ᱟᱸᱜᱮ ᱥᱟᱹᱨᱤ ᱢᱟᱱᱟ ᱟᱢᱟᱜ ᱠᱟᱹᱢᱤ ᱦᱚᱨᱟ ᱟᱢ ᱜᱮᱢ ᱛᱚᱨᱟᱣ, ᱟᱢᱟᱜ ᱠᱟᱹᱢᱤ ᱦᱚᱨᱟ ᱟᱢ ᱜᱮᱢ ᱛᱚᱨᱟᱣ᱾ ᱟᱢ ᱜᱮ ᱥᱟᱹᱨᱤ ᱢᱟᱱᱣᱟ, ᱦᱳᱭ᱾ ᱟᱢᱟᱜ ᱠᱟᱹᱢᱤ ᱦᱚᱨᱟ ᱟᱢ ᱜᱮᱢ ᱛᱚᱨᱟᱣ᱾ ᱟᱢ ᱜᱮᱢ ᱛᱚᱨᱟᱣ᱾ ᱥᱟᱶ ᱥᱟᱶᱛᱮᱢ ᱛᱟᱦᱮᱱ ᱟᱢ ᱜᱮ ᱥᱚᱱᱚᱛ ᱥᱟᱶᱛᱟ᱾ ᱦᱳᱭ᱾ ᱟᱞᱚᱢ ᱵᱚᱠᱚᱞ ᱵᱚᱰᱮ ᱱᱤᱨᱚᱲ ᱥᱟᱶᱛᱟ᱾ ᱱᱤᱨᱚᱲ ᱥᱟᱶᱛᱟ᱾ ᱱᱚᱣᱟ ᱦᱚᱸ ᱵᱚᱠᱚᱧ ᱟᱹᱰᱤ ᱥᱟᱹᱨᱤ ᱠᱟᱛᱷᱟ ᱠᱟᱱ ᱜᱮᱭᱟ᱾ ᱥᱟᱹᱨᱤ ᱜᱮ᱾ ᱟᱹᱜᱤᱞ ᱠᱟᱞ ᱨᱮ ᱟᱵᱚ ᱥᱟᱨᱱᱟ ᱥᱟᱶᱛᱟ ᱨᱮᱱᱟᱜ ᱠᱟᱹᱢᱤ ᱦᱚᱨᱟ ᱟᱵᱚ ᱥᱟᱶᱛᱟ ᱨᱮᱱ ᱦᱚᱲ ᱜᱮᱵᱚᱱ ᱠᱟᱹᱢᱤᱭᱮᱫ ᱛᱟᱦᱮᱸᱫ᱾ ᱮᱱᱠᱷᱟᱱ ᱱᱤᱛᱚᱜ ᱫᱚ ᱞᱮᱸᱡᱽᱨᱟ, ᱞᱟᱵᱟ ᱟᱨ ᱠᱟᱛᱮᱨ ᱤᱫᱤ ᱠᱟᱛᱮ ᱜᱮ ᱟᱵᱚ ᱥᱟᱨᱱᱟ ᱥᱟᱶᱛᱟ ᱨᱮᱱᱟᱜ ᱠᱟᱹᱢᱤ ᱦᱚᱨᱟ ᱮᱴᱟᱜ ᱫᱷᱚᱨᱚᱢ ᱦᱚᱲ ᱵᱚᱱ ᱛᱚᱨᱟᱣ ᱦᱚᱪᱚᱭᱮᱫ ᱠᱚᱣᱟ᱾ ᱟᱪᱪᱷᱟ᱾ ᱡᱚᱠᱷᱚᱱ ᱵᱚᱱ ᱛᱚᱨᱟᱣ ᱦᱚᱪᱚᱭᱮᱫ ᱠᱚ ᱨᱮᱦᱚᱸ, ᱦᱮᱸ᱾ ᱡᱚᱠᱷᱚᱱ ᱜᱤᱫᱽᱨᱟᱹ ᱟᱸᱜᱚᱱᱟ ᱩᱱ ᱡᱚᱦᱚᱜ ᱫᱚ ᱜᱟᱹᱥᱤ ᱵᱩᱲᱦᱤ ᱵᱟᱝᱠᱷᱟᱱ ᱪᱷᱩᱛ ᱵᱟᱝ ᱯᱷᱮᱰᱚᱜᱼᱟ᱾ ᱵᱟᱝᱟ᱾ ᱜᱟᱹᱥᱤ ᱵᱩᱲᱦᱤ ᱥᱟᱛᱮ ᱥᱟᱹᱲᱤᱢ ᱨᱮ ᱫᱩᱞᱟᱜ ᱫᱟᱜ ᱜᱤᱫᱽᱨᱟᱹ ᱮᱸᱜᱟᱛ ᱟᱛᱱᱟᱜ ᱥᱟᱠᱟᱢ ᱨᱮ ᱟᱛᱟᱝ ᱠᱟᱛᱮ ᱜᱤᱫᱽᱨᱟᱹᱭ ᱡᱟᱹᱯᱤᱭᱮ ᱠᱟᱱᱟ᱾ ᱦᱳᱭ᱾ ᱩᱱ ᱡᱚᱦᱚᱜ ᱫᱚ ᱥᱟᱶᱛᱟ ᱵᱟᱭ ᱥᱟᱥᱟᱵ ᱠᱟᱱᱟ᱾ ᱵᱟᱝ᱾ ᱟᱨ ᱩᱱᱤ ᱜᱤᱫᱽᱨᱟᱹ ᱜᱮ ᱡᱩᱫᱤ ᱜᱩᱡᱩᱜ ᱟᱭ, ᱩᱱᱤ ᱜᱟᱹᱥᱤ ᱜᱮ ᱡᱚᱴᱮᱫ ᱮᱭᱟ᱾ ᱡᱚᱴᱮᱫ ᱮᱭᱟ᱾ ᱩᱱᱤ ᱫᱚ ᱚᱡᱟᱹᱛᱤᱭᱟᱜ ᱠᱟᱱᱟ᱾ ᱟᱪᱪᱷᱟ᱾ ᱱᱚᱰᱮ ᱠᱷᱚᱱ ᱜᱮ ᱵᱟᱲᱟᱭᱚᱜᱼᱟ ᱟᱵᱚ ᱥᱟᱨᱱᱟ ᱥᱟᱶᱛᱟ ᱨᱮᱱᱟᱜ ᱠᱟᱹᱢᱤ ᱦᱚᱨᱟ ᱟᱵᱚ ᱥᱟᱶᱛᱟ ᱨᱮᱱ ᱦᱚᱲ ᱜᱮᱵᱚᱱ ᱠᱟᱹᱢᱤ ᱞᱮᱠᱷᱟᱱ ᱵᱷᱟᱹᱜᱤᱜᱼᱟ, ᱮᱴᱟᱜ ᱫᱷᱚᱨᱚᱢ ᱦᱚᱲ ᱫᱚ ᱵᱟᱝᱟ᱾ ᱚᱱᱟ ᱛᱮᱜᱮ ᱟᱵᱚᱧ ᱞᱮ ᱢᱮᱱᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱨᱛᱟ᱾ ᱟᱪᱪᱷᱟ᱾ ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱨᱛᱟ᱾ ᱟᱫᱚ ᱱᱚᱣᱟ ᱠᱟᱹᱦᱱᱤ ᱫᱚ ᱱᱤᱱᱟᱹᱜ ᱨᱮᱜᱮ ᱢᱩᱪᱟᱹᱫ ᱟᱠᱟᱱᱟ᱾ ᱦᱳᱭ᱾ ᱟᱫᱚ ᱤᱧ ᱯᱟᱦᱴᱟ ᱠᱷᱚᱱ ᱨᱟᱦᱟ ᱨᱟᱥᱤᱧ ᱟᱹᱲᱛᱤᱭᱟ᱾ ᱟᱨ ᱱᱩᱠᱤᱱ ᱜᱚᱢᱠᱮ ᱛᱟᱹᱠᱤᱱ ᱟᱨᱦᱚᱸ ᱠᱤᱱ ᱥᱟᱨᱮᱡᱟᱜ ᱠᱤᱱ ᱫᱚᱦᱚ ᱟᱠᱟᱫ ᱜᱮᱭᱟ ᱱᱟᱦᱟᱜ, ᱞᱚᱞᱚ ᱞᱚᱞᱚ᱾ Hello, hello, hello. ᱟᱫᱚ ᱱᱚᱝᱠᱟ ᱜᱮ ᱟᱨᱦᱚᱸ ᱛᱮᱦᱮᱧ ᱵᱟᱨ ᱡᱟᱭᱜᱟ ᱨᱮ ᱯᱨᱳᱜᱨᱟᱢ ᱢᱮᱱᱟᱜᱼᱟ᱾ ᱟᱵᱚ ᱠᱮᱱᱰᱚᱝ, ᱟᱨᱦᱚᱸ ᱨᱟᱥᱜᱳᱵᱤᱱᱫᱯᱩᱨ, ᱚᱱᱠᱟ ᱜᱮ 26 ᱛᱟᱹᱨᱤᱠᱷ, 27 ᱛᱟᱹᱨᱤᱠᱷ, 30 ᱛᱟᱹᱨᱤᱠᱷ, 31᱾